ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱟᱥᱚᱜ ᱠᱟᱹᱱᱟᱹᱧ ᱟᱯᱮ ᱡᱚᱛᱚ ᱠᱚ ᱤᱥᱚᱨ ᱵᱟᱵᱟ ᱫᱟᱭᱟᱛᱮ ᱟᱹᱰᱤ ᱢᱚᱡᱽ ᱛᱮ ᱢᱮᱱᱟᱜ ᱯᱮᱭᱟ᱾ ᱟᱨ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱟᱹᱛ ᱞᱟᱹᱜᱤᱫ ᱛᱮ, ᱚᱠᱟᱴᱟᱜ ᱫᱚ ᱟᱵᱚᱭ ᱮᱢ ᱠᱟᱣᱟᱫ ᱵᱚᱱ᱾ ᱟᱫᱚ ᱤᱥᱚᱨᱟᱜ ᱠᱟᱛᱷᱟ ᱡᱮᱢᱚᱱ ᱵᱚᱱ ᱜᱟᱱᱚᱱ ᱫᱟᱲᱮᱭᱟᱜ᱾ ᱟᱫᱚ ᱫᱮᱞᱟ ᱮᱸᱰᱮᱠᱷᱟᱱ ᱟᱵᱚᱣᱟᱜ ᱢᱚᱱᱮ ᱚᱱᱛᱚᱨ ᱠᱚᱵᱚᱱ ᱥᱟᱯᱲᱟᱣᱟ, ᱡᱮᱢᱚᱱ ᱛᱮᱦᱮᱧᱟᱜ ᱫᱤᱱ ᱨᱮ ᱟᱵᱚ ᱫᱚ ᱤᱥᱚᱨᱟᱜ ᱠᱟᱛᱷᱟ ᱢᱚᱡᱽ ᱛᱮᱵᱚᱱ ᱟᱸᱡᱚᱢ ᱫᱟᱲᱮᱭᱟᱜ᱾ ᱮᱱᱛᱮ ᱤᱥᱚᱨᱟᱜ ᱠᱟᱛᱷᱟ ᱜᱮ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱟᱵᱚᱣᱟᱜ ᱢᱤᱫᱴᱮᱱ ᱢᱚᱡᱽ ᱟᱫᱷᱟᱨ ᱠᱟᱱᱟ᱾ ᱱᱚᱣᱟ ᱫᱚ ᱡᱚᱢᱟᱜ ᱦᱚᱸ ᱠᱟᱱᱟ, ᱱᱚᱣᱟ ᱛᱮ ᱟᱵᱚ ᱫᱚ ᱡᱤᱣᱮᱫ ᱵᱚᱱ ᱛᱟᱦᱮᱸ ᱫᱟᱲᱮᱭᱟᱜᱼᱟ᱾ ᱤᱥᱚᱨᱟᱜ ᱠᱟᱛᱷᱟ ᱫᱚ ᱫᱟᱜ ᱞᱮᱠᱟᱱᱟᱜ ᱦᱚᱸ ᱠᱟᱱᱟ, ᱚᱱᱮ ᱚᱠᱟᱴᱟᱜ ᱛᱮ ᱟᱵᱚ ᱫᱚ ᱡᱤᱭᱚᱱ ᱥᱟᱯᱷᱟ ᱛᱟᱦᱮᱱ ᱛᱟᱵᱚᱱᱟ᱾ ᱟᱨ ᱤᱥᱚᱨᱟᱜ ᱠᱟᱛᱷᱟ ᱫᱚ ᱟᱵᱚ ᱞᱟᱹᱜᱤᱫ ᱤᱛᱟᱹ ᱵᱟᱨᱟᱠ ᱦᱚᱸ ᱠᱟᱱᱟ, ᱚᱱᱮ ᱚᱠᱟᱴᱟᱜ ᱫᱚ ᱟᱵᱚᱣᱟᱜ ᱡᱤᱭᱚᱱ ᱨᱮ ᱯᱟᱲᱟᱣ ᱞᱮᱱᱠᱷᱟᱱ ᱢᱚᱡᱽ ᱡᱚ ᱠᱚᱭ ᱟᱹᱜᱩᱭᱟ᱾ ᱟᱫᱚ ᱚᱱᱟ ᱤᱭᱟᱹᱛᱮ ᱩᱱᱤᱭᱟᱜ ᱠᱟᱛᱷᱟ ᱟᱸᱡᱚᱢ ᱞᱟᱹᱜᱤᱫ ᱢᱚᱱᱮ ᱚᱱᱛᱚᱨ ᱠᱚ ᱥᱟᱯᱲᱟᱣ ᱟᱹᱰᱤ ᱡᱟᱹᱨᱩᱲ ᱜᱮᱭᱟ᱾ ᱵᱮᱜᱚᱨ ᱥᱟᱯᱲᱟᱣ ᱛᱮ ᱤᱥᱚᱨᱟᱜ ᱠᱟᱛᱷᱟ ᱵᱟᱵᱚᱱ ᱟᱸᱡᱚᱢ ᱫᱟᱲᱮᱭᱟᱜᱼᱟ᱾ ᱟᱫᱚ ᱫᱮᱞᱟ ᱠᱚᱭ ᱡᱚᱝ ᱛᱮ ᱟᱵᱚ ᱫᱚᱵᱚᱱ ᱥᱟᱯᱲᱟᱜᱼᱟ, ᱯᱨᱚᱵᱷᱩᱣᱟᱜ ᱛᱤᱨᱮ ᱱᱚᱣᱟ ᱚᱠᱛᱮ ᱵᱚᱱ ᱡᱤᱢᱟᱹᱭᱟ, ᱡᱮᱢᱚᱱ ᱢᱚᱡᱽ ᱞᱮᱠᱟᱛᱮ ᱛᱮᱦᱮᱧ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜ᱾ ᱟᱫᱚ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱠᱚᱭᱮᱜ ᱠᱟᱱᱟᱞᱮ ᱯᱨᱚᱵᱷᱩ, ᱚᱠᱟ ᱚᱠᱛᱮᱢ ᱫᱟᱱ ᱟᱠᱟᱣᱟᱫ ᱞᱮ, ᱱᱚᱣᱟ ᱟᱞᱮ ᱫᱚ ᱞᱟᱲᱪᱟᱲ ᱞᱟᱹᱜᱤᱫ ᱢᱚᱡᱽ ᱵᱩᱫ ᱟᱨ ᱟᱹᱠᱤᱞ ᱫᱟᱱ ᱟᱞᱮ ᱢᱮ᱾ ᱡᱮᱢᱚᱱ ᱵᱟᱵᱟ, ᱢᱚᱡᱽ ᱞᱮᱠᱟᱛᱮ ᱟᱢᱟᱜ ᱠᱟᱛᱷᱟ ᱠᱷᱚᱱ ᱞᱮ ᱜᱟᱱᱰᱚᱱ ᱫᱟᱲᱮᱭᱟᱜ᱾ ᱟᱢᱟᱜ ᱠᱟᱛᱷᱟ ᱚᱱᱮ ᱚᱠᱟᱴᱟᱜ ᱫᱚ ᱟᱞᱮ ᱞᱟᱹᱜᱤᱫ ᱡᱚᱢᱟᱜ ᱠᱟᱱ, ᱟᱢᱟᱜ ᱠᱟᱛᱷᱟ ᱚᱱᱮ ᱚᱠᱟᱴᱟᱜ ᱫᱚ ᱟᱞᱮ ᱞᱟᱹᱜᱤᱫ ᱯᱨᱚᱵᱷᱩ ᱱᱚᱣᱟ ᱫᱷᱟᱹᱨᱛᱤ ᱨᱮ ᱥᱟᱯᱷᱟ ᱥᱟᱹᱯᱷᱤ ᱢᱚᱡᱽ ᱡᱤᱵᱚᱱ ᱠᱷᱮᱢᱟᱣ ᱞᱟᱹᱜᱤᱫ ᱫᱟᱜ ᱵᱟᱨᱟᱠ ᱠᱟᱱ, ᱮ ᱤᱥᱚᱨ ᱵᱟᱵᱟ, ᱤᱛᱟᱹ ᱵᱟᱨᱟᱠ ᱠᱟᱱ, ᱚᱠᱟᱴᱟᱜ ᱛᱮ ᱟᱞᱮ ᱫᱚ ᱡᱚ ᱞᱮ ᱟᱹᱜᱩ ᱫᱟᱲᱮᱭᱟᱜᱼᱟ᱾ ᱮ ᱤᱥᱚᱨ ᱵᱟᱵᱟ, ᱚᱱᱟ ᱠᱟᱛᱷᱟ ᱦᱚᱛᱮ ᱛᱮ ᱟᱞᱮ ᱛᱩᱞᱩᱡ ᱜᱟᱞᱢᱟᱨᱟᱣ ᱢᱮ᱾ ᱟᱜ ᱠᱚᱴᱟᱜ ᱠᱚ, ᱵᱟᱝ ᱜᱟᱱᱚᱜ ᱠᱚ, ᱛᱟᱹᱠᱤᱡᱟᱜ ᱠᱚ ᱥᱟᱱᱟᱢ ᱯᱨᱚᱵᱷᱩ ᱡᱤᱥᱩ ᱧᱩᱛᱩᱢ ᱛᱮ ᱥᱟᱺᱜᱤᱧ ᱟᱠᱟᱭ ᱵᱟᱲᱮ ᱛᱟᱦᱮᱱ ᱢᱟ᱾ ᱯᱨᱚᱵᱷᱩ, ᱟᱢᱨᱮᱱ ᱜᱩᱛᱤ ᱞᱟᱲᱪᱟᱲ ᱢᱮ, ᱟᱸᱡᱚᱢ ᱡᱚᱛᱚ ᱦᱚᱲ ᱠᱚ ᱵᱷᱚᱨ ᱠᱚ ᱢᱮ᱾ ᱡᱚᱛᱚ ᱟᱢᱟᱜ ᱛᱤ ᱨᱮᱜᱮ ᱞᱮ ᱡᱚᱢ ᱠᱮᱫᱟ, ᱠᱚᱭ ᱠᱮᱫᱟᱞᱮ ᱱᱚᱣᱟ ᱵᱟᱵᱟᱧᱪᱚᱡ ᱯᱨᱚᱵᱷᱩ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱡᱮᱱᱮᱥᱤᱥ ᱯᱩᱛᱷᱤ ᱟᱨ ᱚᱱᱟ ᱨᱮᱭᱟᱜ 6 ᱦᱟᱹᱴᱤᱧ ᱟᱨ 7 ᱦᱟᱹᱴᱤᱧ ᱠᱷᱚᱱ ᱵᱚᱱ ᱜᱟᱞᱢᱟᱨᱟᱣᱟ᱾ 6 ᱦᱟᱹᱴᱤᱧ ᱨᱮᱭᱟᱜ ᱫᱚ ᱡᱩᱫᱤ ᱯᱩᱨᱟᱹ ᱦᱟᱹᱴᱤᱧ ᱵᱚᱱ ᱧᱮᱞ ᱞᱮᱠᱷᱟᱱ ᱟᱨ 7 ᱦᱟᱹᱴᱤᱧ, ᱛᱚᱵᱮ ᱚᱸᱰᱮ ᱟᱵᱚ ᱫᱚ ᱟᱹᱰᱤ ᱢᱚᱡᱽ ᱠᱟᱛᱷᱟ ᱵᱚᱱ ᱧᱟᱢ ᱫᱟᱲᱮᱭᱟᱜ ᱠᱟᱱᱟ᱾ ᱟᱫᱚ ᱛᱮᱦᱮᱧᱟᱜ ᱜᱟᱞᱢᱟᱨᱟᱣ ᱞᱟᱹᱜᱤᱫ ᱚᱠᱟᱴᱟᱜ ᱵᱚᱦᱚᱜ ᱠᱟᱛᱷᱟᱧ ᱫᱚᱦᱚ ᱠᱟᱜ ᱛᱟᱵᱚᱱ, ᱚᱱᱟ ᱫᱚ ᱱᱚᱣᱟ ᱜᱮ ᱡᱮ ᱫᱟᱨᱟᱠᱟᱱ ᱵᱤᱪᱟᱹᱨ ᱠᱷᱚᱱ ᱪᱤᱠᱟᱛᱮᱢ ᱵᱟᱧᱪᱟᱣᱜᱼᱟ? ᱫᱟᱨᱟᱠᱟᱱ ᱵᱤᱪᱟᱹᱨ ᱠᱷᱚᱱ ᱪᱤᱠᱟᱛᱮᱢ ᱵᱟᱧᱪᱟᱣᱜᱼᱟ? ᱟᱵᱚ ᱫᱚ ᱛᱮᱦᱮᱧ ᱱᱳᱦᱟᱣᱟᱜ ᱡᱤᱭᱚᱱ ᱠᱷᱚᱱ ᱵᱚᱱ ᱪᱮᱫᱟ᱾ ᱟᱵᱚ ᱫᱚ ᱱᱳᱦᱟᱣᱟᱜ ᱠᱟᱹᱦᱱᱤ ᱟᱵᱚ ᱫᱚᱵᱚᱱ ᱵᱟᱰᱟᱭᱟ᱾ ᱥᱟᱱᱰᱮ ᱥᱠᱩᱞ ᱨᱮᱱ ᱜᱤᱫᱽᱨᱟᱹ ᱦᱚᱸ ᱚᱱᱟ ᱱᱳᱦᱟᱭ ᱵᱮᱱᱟᱣ ᱞᱮᱫ ᱡᱟᱦᱟᱡᱽ ᱵᱟᱵᱚᱫ ᱛᱮ ᱟᱨ ᱰᱩᱵᱟᱹ ᱫᱟᱜ ᱵᱟᱵᱚᱫ ᱛᱮᱠᱚ ᱵᱟᱰᱟᱭ ᱜᱮᱭᱟ᱾ ᱟᱨ ᱱᱚᱣᱟ ᱫᱚ ᱢᱤᱫᱴᱮᱱ ᱱᱟᱢᱰᱟᱠ ᱠᱟᱹᱦᱱᱤ ᱠᱟᱱᱟ ᱵᱟᱭᱵᱮᱞ ᱨᱮ᱾ ᱟᱨ ᱟᱵᱚ ᱫᱚ ᱱᱚᱣᱟ ᱦᱟᱹᱴᱤᱧ ᱨᱮ ᱛᱤᱨᱮᱵᱚᱱ ᱯᱟᱲᱦᱟᱣᱮᱫ ᱠᱟᱱᱟ, ᱢᱮᱛᱟᱜ ᱢᱮ ᱡᱮᱱᱮᱥᱤᱥ 6 ᱦᱟᱹᱴᱤᱧ ᱟᱨ 7 ᱦᱟᱹᱴᱤᱧ, ᱛᱚᱵᱮ ᱠᱷᱟᱱ ᱟᱵᱚ ᱫᱚ ᱚᱸᱰᱮ ᱢᱤᱫ ᱵᱟᱨ ᱠᱟᱛᱷᱟ, ᱵᱤᱥᱮᱥ ᱠᱟᱛᱮ 6 ᱦᱟᱹᱴᱤᱧ ᱨᱮᱵᱚᱱ ᱯᱟᱲᱦᱟᱣ ᱞᱮᱠᱷᱟᱱ ᱵᱚᱱ ᱧᱮᱞᱮᱫ ᱠᱟᱱᱟ, ᱚᱸᱰᱮ ᱫᱚ ᱢᱟᱱᱣᱟ ᱠᱚᱣᱟᱜ ᱠᱟᱹᱭ ᱵᱟᱵᱚᱫ ᱛᱮ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ ᱟᱨ ᱚᱸᱰᱮ ᱫᱚ ᱟᱵᱚ ᱫᱚ ᱱᱚᱣᱟ ᱦᱚᱸᱵᱚᱱ ᱯᱟᱲᱦᱟᱣ ᱧᱟᱢᱮᱫ ᱠᱟᱱᱟ ᱡᱮ ᱤᱥᱥᱚᱨ ᱫᱚ ᱢᱟᱱᱣᱟ ᱠᱚᱣᱟᱜ ᱠᱟᱹᱭ ᱧᱮᱞᱛᱮ ᱢᱟᱱᱣᱟ ᱵᱮᱱᱟᱣ ᱠᱮᱫ ᱠᱚᱛᱮ ᱠᱟᱥᱛᱟᱣ ᱮᱱᱟ ᱟᱨ ᱟᱹᱰᱤᱭᱮ ᱵᱷᱟᱵᱽᱱᱟᱭᱮᱱᱟ᱾ ᱥᱚᱸᱜᱮᱛᱮ 6ᱟᱜ 7 ᱠᱟᱹᱞᱤ ᱨᱮᱵᱚᱱ ᱧᱮᱞᱮᱫ ᱠᱟᱱᱟ, ᱚᱱᱟ ᱤᱭᱟᱹᱛᱮ ᱤᱥᱥᱚᱨ ᱵᱟᱵᱟ ᱫᱚ ᱢᱟᱱᱣᱟ ᱠᱚ ᱱᱚᱥᱴᱚ, ᱢᱮᱛᱟᱜ ᱢᱮ ᱥᱟᱹᱡᱟᱹᱭ ᱠᱚ ᱞᱟᱹᱜᱤᱫ, ᱵᱤᱪᱟᱹᱨ ᱠᱚ ᱞᱟᱹᱜᱤᱫ ᱩᱱᱤ ᱫᱚᱭ ᱯᱚᱱᱛᱷᱟ ᱠᱮᱫᱟ᱾ ᱢᱮᱱᱠᱷᱟᱱ 8 ᱠᱟᱹᱞᱤ ᱠᱷᱚᱱ ᱞᱟᱛᱟᱨ ᱥᱮᱫ ᱵᱚᱱ ᱯᱟᱲᱦᱟᱣ ᱞᱮᱠᱷᱟᱱ, ᱚᱸᱰᱮ ᱫᱚ ᱤᱥᱥᱚᱨ ᱵᱟᱵᱟ ᱢᱟᱱᱣᱟ ᱠᱚ ᱵᱟᱧᱪᱟᱣ ᱠᱚ ᱨᱮᱭᱟᱜ ᱦᱚᱸ ᱢᱤᱫᱴᱮᱱᱮ ᱵᱚᱱᱫᱚᱵᱚᱥ ᱠᱮᱫᱟ, ᱢᱤᱫᱴᱮᱱ ᱯᱚᱱᱛᱷᱟᱭ ᱵᱮᱱᱟᱣ ᱠᱮᱫᱟ, ᱡᱮᱢᱚᱱ ᱡᱚᱛᱚ ᱠᱮ ᱡᱚᱛᱚ ᱢᱟᱱᱣᱟ ᱫᱚ ᱟᱞᱚ ᱠᱚ ᱱᱚᱥᱴᱚ ᱩᱛᱟᱹᱨᱚᱜ, ᱵᱤᱪᱠᱚᱢ ᱵᱚᱝᱥ ᱫᱚ ᱱᱚᱣᱟ ᱫᱷᱟᱹᱨᱛᱤ ᱨᱮ ᱛᱟᱦᱮᱱ᱾ ᱟᱨ ᱚᱱᱠᱟ ᱞᱮᱠᱟᱛᱮ ᱟᱵᱚ ᱫᱚᱵᱚᱱ ᱧᱮᱞᱮᱫ ᱠᱟᱱᱟ, ᱱᱳᱦᱟᱣᱟᱜ ᱜᱷᱟᱨᱚᱸᱡᱽ ᱫᱚ ᱵᱟᱧᱪᱟᱣ ᱮᱱᱟ ᱢᱮᱱᱛᱮ᱾ ᱛᱚᱵᱮ ᱟᱵᱚ ᱫᱚ ᱱᱚᱰᱮ ᱱᱚᱣᱟ ᱵᱚᱱ ᱧᱮᱞᱮᱫ ᱠᱟᱱᱟ, ᱤᱥᱥᱚᱨ ᱫᱚᱭ ᱥᱚᱱᱚᱛ ᱜᱮᱭᱟ᱾ ᱟᱨ ᱩᱱᱤ ᱫᱚ ᱠᱟᱹᱭ ᱫᱚ ᱵᱟᱭ ᱧᱮᱞ ᱥᱟᱦᱟᱣᱟ᱾ ᱟᱨ ᱚᱱᱟᱛᱮ ᱩᱱᱤᱭᱟᱜ ᱟᱹᱱ ᱨᱮ ᱠᱟᱹᱭ ᱞᱟᱹᱜᱤᱫ ᱫᱚ ᱥᱟᱹᱡᱟᱹᱭ ᱢᱮᱱᱟᱜᱼᱟ᱾ ᱟᱨ ᱱᱳᱦᱟ ᱚᱠᱛᱮ ᱨᱮᱱ ᱦᱚᱲ ᱠᱚᱫᱚ ᱠᱟᱹᱭ ᱨᱮ ᱡᱤᱵᱚᱱ ᱠᱚ ᱠᱷᱮᱢᱟᱣᱮᱫ ᱠᱟᱱ ᱛᱟᱦᱮᱸᱜᱼᱟ᱾ ᱚᱱᱟ ᱤᱭᱟᱹᱛᱮ ᱤᱥᱥᱚᱨ ᱵᱟᱵᱟ ᱫᱚ ᱰᱩᱵᱟᱹ ᱫᱟᱜ ᱠᱩᱞ ᱠᱟᱛᱮ ᱩᱱᱠᱩ ᱡᱚᱛᱚ ᱠᱚᱭ ᱱᱚᱥᱴᱚ ᱠᱮᱫ ᱠᱚᱣᱟ, ᱢᱮᱛᱟᱜ ᱢᱮ ᱵᱤᱪᱟᱹᱨ ᱠᱮᱫ ᱠᱚᱣᱟ᱾ ᱟᱨ ᱢᱮᱱᱠᱷᱟᱱ ᱱᱳᱦᱟ ᱟᱨ ᱩᱱᱤᱭᱟᱜ ᱜᱷᱟᱨᱚᱸᱡᱽ ᱨᱮᱱ ᱠᱚᱫᱚ ᱚᱱᱟ ᱡᱟᱦᱟᱡᱽ ᱦᱚᱛᱮᱛᱮ ᱩᱱᱠᱩ ᱫᱚᱭ ᱵᱟᱧᱪᱟᱣ ᱠᱮᱫ ᱠᱚᱣᱟ᱾ ᱟᱵᱚ ᱫᱚ ᱚᱱᱟ ᱰᱩᱵᱟᱹ ᱫᱟᱜ ᱛᱟᱭᱚᱢ ᱨᱮᱭᱟᱜ ᱫᱷᱟᱹᱨᱛᱤ ᱨᱮ ᱟᱵᱚ ᱫᱚᱵᱚᱱ ᱡᱤᱣᱮᱫᱚᱜ ᱠᱟᱱᱟ᱾ ᱟᱫᱚ ᱛᱮᱦᱮᱧ ᱱᱚᱣᱟ ᱫᱷᱟᱹᱨᱛᱤ ᱵᱚᱱ ᱧᱮᱞ ᱞᱮᱠᱷᱟᱱ, ᱛᱮᱦᱮᱧ ᱦᱚᱸ ᱫᱷᱟᱹᱨᱛᱤ ᱨᱮᱱ ᱦᱚᱲ ᱫᱚ ᱠᱟᱹᱭ ᱨᱮ ᱢᱮᱱᱟᱜ ᱠᱚᱣᱟ᱾ ᱱᱚᱣᱟ ᱫᱷᱟᱹᱨᱛᱤ ᱫᱚ ᱠᱟᱹᱭ ᱛᱮ ᱯᱮᱨᱮᱡ ᱟᱠᱟᱱᱟ ᱢᱮᱱᱛᱮ, ᱦᱮᱸ, ᱚᱱᱟ ᱡᱤᱱᱤᱥ ᱟᱵᱚ ᱫᱚᱵᱚᱱ ᱧᱮᱞᱮᱫ ᱠᱟᱱᱟ᱾ ᱟᱨ ᱥᱚᱥᱛᱚᱨ ᱨᱮ ᱱᱚᱣᱟ ᱵᱚᱱ ᱯᱟᱲᱦᱟᱣᱮᱫ ᱠᱟᱱᱟ ᱡᱮ ᱤᱥᱥᱚᱨ ᱫᱚ ᱱᱚᱣᱟ ᱯᱤᱲᱦᱤ ᱨᱮᱱ ᱦᱚᱲ ᱠᱚ, ᱱᱤᱛᱚᱜ ᱚᱠᱟᱴᱟᱜ ᱫᱷᱟᱹᱨᱛᱤ ᱢᱮᱱᱟᱜ, ᱱᱚᱣᱟ ᱨᱮᱱ ᱦᱚᱲ ᱠᱚᱦᱚᱸᱭ ᱵᱤᱪᱟᱹᱨ ᱠᱚ ᱞᱟᱹᱜᱤᱫᱚᱜ ᱠᱟᱱᱟ᱾ ᱫᱟᱨᱟᱠᱟᱱ ᱫᱤᱱ ᱨᱮ ᱚᱱᱟ ᱫᱚ ᱦᱩᱭᱩᱜ ᱞᱟᱹᱜᱤᱫᱚᱜ ᱠᱟᱱᱟ᱾ ᱢᱮᱱᱠᱷᱟᱱ ᱚᱱᱟ ᱠᱷᱚᱱ ᱞᱟᱦᱟᱨᱮ ᱤᱥᱥᱚᱨ ᱵᱟᱵᱟ ᱫᱚ ᱪᱮᱫ ᱞᱮᱠᱟ ᱰᱩᱵᱟᱹ ᱫᱟᱜ ᱠᱩᱞ ᱞᱟᱦᱟᱨᱮ, ᱩᱱ ᱚᱠᱛᱮ ᱨᱮᱱ ᱦᱚᱲ ᱠᱚ ᱵᱤᱪᱟᱹᱨ ᱠᱚ ᱞᱟᱦᱟᱨᱮ ᱱᱚᱦᱟ ᱟᱨ ᱛᱷᱚᱲᱟ ᱡᱟᱱᱣᱟᱨ ᱠᱚ ᱵᱟᱧᱪᱟᱣ ᱠᱚ ᱨᱮᱭᱟᱜ ᱮ ᱯᱚᱱᱛᱷᱟ ᱠᱮᱫᱟ, ᱚᱱᱠᱟ ᱜᱮ ᱱᱚᱣᱟ ᱫᱷᱟᱹᱨᱛᱤ ᱱᱚᱥᱴᱚᱭ ᱞᱟᱦᱟᱨᱮ ᱤᱥᱥᱚᱨ ᱵᱟᱵᱟ ᱫᱚ ᱢᱟᱱᱣᱟ ᱠᱚ ᱵᱟᱧᱪᱟᱣ ᱠᱚ ᱨᱮᱭᱟᱜ ᱦᱚᱸᱭ ᱯᱚᱱᱛᱷᱟᱣ ᱠᱟᱫᱟ᱾ ᱟᱨ ᱚᱱᱟ ᱫᱚ ᱠᱟᱱᱟ ᱯᱨᱚᱵᱷᱩ ᱡᱤᱥᱩ ᱢᱟᱹᱥᱤ ᱦᱚᱛᱮᱛᱮ᱾ ᱯᱨᱚᱵᱷᱩ ᱡᱤᱥᱩ ᱢᱟᱹᱥᱤ ᱦᱚᱛᱮᱛᱮ ᱢᱟᱱᱣᱟ ᱠᱚ ᱵᱟᱧᱪᱟᱣ ᱨᱮᱭᱟᱜ ᱢᱤᱫᱴᱮᱱᱮ ᱯᱚᱱᱛᱷᱟᱣ ᱠᱟᱫᱟ᱾ ᱟᱫᱚ ᱵᱚᱱ ᱢᱮᱱ ᱞᱮᱠᱷᱟᱱ, ᱚᱱᱟ ᱵᱟᱧᱪᱟᱣ ᱨᱮᱭᱟᱜ ᱡᱟᱦᱟᱡᱽ ᱱᱤᱛ ᱞᱟᱹᱜᱤᱫ ᱫᱚᱭ ᱯᱨᱚᱵᱷᱩ ᱡᱤᱥᱩ ᱢᱟᱹᱥᱤ ᱠᱟᱱᱟ᱾ ᱟᱫᱚ ᱛᱩᱨᱩᱭ ᱦᱟᱹᱴᱤᱧ ᱯᱟᱹᱦᱤᱞ ᱠᱟᱹᱞᱤ ᱠᱷᱚᱱ ᱤᱨᱟᱹᱞ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱵᱮᱠᱜᱨᱟᱣᱩᱱᱰ ᱫᱚᱵᱚᱱ ᱧᱮᱞ ᱧᱟᱢᱮᱫ ᱠᱟᱱᱟ᱾ ᱟᱫᱚ ᱚᱸᱰᱮ ᱫᱚ ᱵᱚᱱ ᱧᱮᱞᱮᱫ ᱠᱟᱱᱟ, ᱢᱟᱱᱣᱟ ᱠᱚ ᱵᱟᱹᱰᱚᱜ ᱠᱟᱱᱟ ᱟᱨ ᱠᱟᱹᱭ ᱱᱚᱣᱟ ᱫᱷᱟᱹᱨᱛᱤ ᱨᱮᱦᱚᱸ ᱵᱟᱹᱰ ᱤᱫᱤᱜ ᱠᱟᱱᱟ, ᱰᱷᱮᱨ ᱤᱫᱤᱜ ᱠᱟᱱᱟ᱾ ᱫᱚᱥᱟᱨᱟᱜ ᱠᱟᱹᱞᱤ ᱨᱮᱫᱚ ᱵᱚᱱ ᱯᱟᱲᱦᱟᱣᱮᱫ ᱠᱟᱱᱟ, ᱚᱸᱰᱮ ᱫᱚ ᱤᱥᱥᱚᱨ ᱨᱮᱱ ᱦᱚᱯᱚᱱ ᱠᱚ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱟᱫᱚ ᱟᱠᱮᱞᱟᱱ ᱠᱚ ᱱᱚᱣᱟ ᱠᱚ ᱞᱟᱹᱭ ᱵᱚᱱ ᱠᱟᱱᱟ, ᱚᱸᱰᱮ ᱚᱠᱟᱴᱟᱜ ᱥᱚᱵᱫᱚ ᱤᱥᱥᱚᱨ ᱨᱮᱱ ᱦᱚᱯᱚᱱ ᱠᱚ ᱞᱟᱹᱜᱤᱫ ᱞᱟᱲᱪᱟᱲ ᱠᱟᱱ, ᱩᱱᱠᱩ ᱫᱚ ᱫᱷᱚᱨᱚᱢ ᱥᱮᱛ ᱨᱮᱱ ᱦᱚᱯᱚᱱ ᱠᱚ ᱵᱟᱵᱚᱫ ᱛᱮ ᱞᱟᱲᱪᱟᱲ ᱠᱟᱱᱟ᱾ ᱟᱫᱚᱢ ᱦᱚᱲ, ᱟᱫᱚᱢ ᱡᱟᱭᱜᱟ ᱨᱮ, ᱵᱤᱥᱮᱥ ᱠᱟᱛᱮ ᱡᱚᱵᱟᱜ ᱯᱩᱛᱷᱤ ᱨᱮ ᱟᱨ ᱮᱴᱟᱜ ᱡᱟᱭᱜᱟ ᱨᱮ ᱤᱥᱥᱚᱨ ᱨᱮᱱ ᱦᱚᱯᱚᱱ ᱠᱚ ᱵᱟᱵᱚᱫ ᱛᱮ ᱥᱚᱵᱫᱚ ᱞᱟᱲᱪᱟᱲ ᱠᱟᱱᱟ᱾ ᱟᱫᱚ ᱚᱱᱟ ᱠᱚ ᱡᱟᱭᱜᱟ ᱨᱮᱫᱚ ᱵᱤᱥᱮᱥ ᱠᱟᱛᱮ ᱡᱚᱵᱟᱜ ᱯᱩᱛᱷᱤ ᱨᱮᱫᱚ ᱚᱱᱟ ᱥᱮᱨᱢᱟ ᱫᱩᱛ ᱠᱚ ᱞᱟᱹᱜᱤᱫ ᱞᱟᱲᱪᱟᱲ ᱠᱟᱱᱟ᱾ ᱢᱮᱱᱠᱷᱟᱱ ᱱᱚᱰᱮ ᱫᱚ ᱫᱷᱚᱨᱚᱢ ᱥᱮᱛ ᱨᱮᱱ ᱦᱚᱯᱚᱱ ᱠᱚ ᱞᱟᱹᱜᱤᱫ ᱞᱟᱲᱪᱟᱲ ᱠᱟᱱᱟ᱾ ᱟᱫᱚ ᱱᱚᱣᱟ ᱵᱟᱵᱚᱫ ᱛᱮ ᱡᱮ ᱢᱟᱱᱣᱟ ᱫᱚ ᱢᱮᱛᱟᱜ ᱢᱮ ᱫᱷᱚᱨᱚᱢ ᱦᱚᱲ, ᱚᱠᱚᱭ ᱫᱚ ᱯᱨᱚᱵᱷᱩ ᱨᱮᱠᱚ ᱯᱟᱹᱛᱭᱟᱹᱜ ᱠᱟᱱ, ᱩᱱᱠᱩ ᱫᱚ ᱤᱥᱥᱚᱨ ᱨᱮᱱ ᱦᱚᱯᱚᱱ ᱠᱚ ᱠᱟᱱᱟ ᱠᱚ ᱢᱮᱱᱛᱮ ᱢᱟᱨᱮ ᱱᱤᱭᱚᱢ ᱨᱮ ᱮᱴᱟᱜ ᱡᱟᱭᱜᱟ ᱨᱮᱦᱚᱸ ᱵᱚᱱ ᱧᱮᱞᱮᱫ ᱠᱟᱱᱟ᱾ ᱡᱮᱞᱮᱠᱟ ᱟᱵᱚ ᱫᱚ ᱰᱤᱴᱨᱳᱱᱚᱢᱤ ᱯᱩᱛᱷᱤ ᱟᱨ 14ᱟᱜ ᱦᱟᱹᱴᱤᱧ ᱯᱟᱹᱦᱤᱞ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, ᱟᱯᱮ ᱫᱚ ᱟᱯᱮ ᱨᱮᱱ ᱯᱨᱚᱵᱷᱩ ᱤᱥᱥᱚᱨ ᱨᱮᱱ ᱦᱚᱯᱚᱱ ᱠᱚ ᱠᱟᱱᱟ ᱯᱮ᱾ ᱚᱱᱟ ᱤᱭᱟᱹᱛᱮ ᱜᱚᱡ ᱦᱚᱲ ᱠᱚ ᱞᱟᱹᱜᱤᱫ ᱯᱮ ᱨᱟᱜ ᱦᱚᱢᱚᱨ ᱡᱚᱝ ᱨᱮ ᱦᱚᱲᱢᱚ ᱨᱮ ᱟᱞᱚᱯᱮ ᱜᱮᱫ ᱪᱤᱨᱚᱜᱼᱟ ᱥᱮ ᱵᱚᱦᱚᱜ ᱥᱟᱢᱟᱝ ᱥᱮᱫ ᱟᱞᱚᱯᱮ ᱦᱚᱭᱚ ᱯᱩᱴᱩᱨᱚᱜᱼᱟ᱾ ᱚᱸᱰᱮ ᱦᱚᱸ ᱱᱚᱣᱟ ᱵᱚᱱ ᱧᱮᱞᱮᱫ ᱠᱟᱱᱟ ᱡᱮ ᱤᱥᱥᱚᱨ ᱨᱮᱱ ᱦᱚᱲ ᱠᱚ ᱞᱟᱹᱜᱤᱫ ᱫᱚ ᱚᱱᱟ ᱦᱚᱯᱚᱱ ᱥᱚᱵᱫᱚ ᱞᱟᱲ ᱪᱟᱲ ᱠᱟᱱᱟ᱾ ᱚᱱᱠᱟᱜᱮ ᱰᱤᱴᱨᱳᱱᱚᱢᱤ ᱯᱩᱛᱷᱤ 32 ᱦᱟᱹᱴᱤᱧ ᱨᱮᱭᱟᱜ 5 ᱠᱟᱹᱞᱤ ᱨᱮᱦᱚᱸ ᱵᱚᱱ ᱯᱟᱲᱦᱟᱣ ᱧᱟᱢ ᱫᱟᱲᱮᱭᱟᱜ ᱠᱟᱱᱟ᱾ ᱟᱡ ᱨᱮᱱ ᱦᱚᱲ ᱠᱚᱫᱚ ᱩᱱᱤ ᱨᱮ ᱵᱟᱹᱲᱤᱡ ᱠᱚ ᱵᱮᱣᱦᱟᱨ ᱟᱠᱟᱫᱟ᱾ ᱩᱱᱠᱩᱣᱟᱜ ᱫᱳᱥ ᱫᱟᱹᱜᱤ ᱤᱭᱟᱹᱛᱮ ᱩᱱᱤ ᱨᱮᱱ ᱦᱚᱯᱚᱱ ᱟᱨ ᱦᱚᱯᱚᱱᱮᱨᱟ ᱫᱚᱠᱚ ᱵᱟᱝ ᱠᱟᱱᱟ᱾ ᱩᱱᱠᱩ ᱫᱚ ᱵᱤᱱ ᱯᱟᱹᱛᱭᱟᱹᱨᱟᱱ ᱟᱨ ᱯᱷᱮᱯᱲᱟ ᱦᱚᱲ ᱠᱟᱱᱟ ᱠᱚ᱾ ᱢᱮᱱ ᱨᱮᱭᱟᱜ ᱢᱚᱛᱞᱚᱵ ᱫᱚ, ᱡᱟᱦᱟᱸᱭ ᱦᱚᱲ ᱯᱨᱚᱵᱷᱩ ᱨᱮ ᱢᱚᱡᱽ ᱵᱤᱥᱣᱟᱥ ᱵᱟᱹᱱᱩᱜ ᱛᱟᱠᱚ, ᱫᱷᱚᱨᱚᱢ ᱡᱤᱵᱚᱱ ᱵᱟᱠᱚ ᱠᱷᱮᱢᱟᱣᱮᱫ ᱠᱟᱱ, ᱩᱱᱠᱩ ᱫᱚ ᱤᱥᱥᱚᱨ ᱨᱮᱱ ᱦᱚᱯᱚᱱ ᱫᱚ ᱚᱦᱚ ᱠᱚ ᱦᱩᱭ ᱞᱮᱱᱟ᱾ ᱚᱱᱠᱟᱜᱮ ᱦᱚᱥᱮ ᱱᱟᱵᱤᱭᱟᱜ ᱯᱩᱛᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ 10 ᱠᱟᱹᱞᱤ ᱦᱚᱸᱭ ᱢᱮᱱᱫᱟ, ᱮᱱ ᱨᱮᱦᱚᱸ ᱤᱥᱨᱟᱭᱮᱞ ᱫᱚ ᱜᱟᱰᱟ ᱟᱲᱮ ᱨᱮᱭᱟᱜ ᱜᱤᱛᱤᱞ ᱞᱮᱠᱟ ᱠᱚ ᱥᱟᱸᱜᱮᱜᱼᱟ, ᱚᱠᱟ ᱫᱚ ᱥᱚᱝ ᱦᱚᱸ ᱵᱟᱝ ᱥᱚᱝ ᱫᱟᱲᱮ ᱠᱚᱜ, ᱥᱮ ᱞᱮᱠᱷᱟ ᱦᱚᱸ ᱵᱟᱠᱚ ᱞᱮᱠᱷᱟ ᱫᱟᱲᱮ ᱠᱚᱜ᱾ ᱚᱠᱟ ᱡᱟᱭᱜᱟ ᱨᱮ ᱩᱱᱠᱩ ᱠᱚᱠᱚ ᱢᱮᱱ ᱚᱪᱚ ᱞᱮᱱ, "ᱟᱯᱮ ᱫᱚ ᱤᱧ ᱨᱮᱱ ᱦᱚᱲ ᱯᱮ ᱵᱟᱝ ᱠᱟᱱᱟ", ᱩᱱᱠᱩ ᱫᱚ ᱚᱸᱰᱮ ᱜᱮᱠᱚ ᱢᱮᱱ ᱚᱪᱚᱜᱼᱟ, "ᱡᱤᱣᱮᱫ ᱤᱥᱥᱚᱨ ᱨᱮᱱ ᱦᱚᱯᱚᱱ ᱠᱚ ᱠᱟᱱᱟ ᱯᱮ᱾" ᱟᱹᱰᱤ ᱯᱩᱥᱴᱟᱹᱣ᱾ ᱡᱟᱦᱟᱸᱭ ᱦᱚᱲ ᱯᱨᱚᱵᱷᱩ ᱨᱮ ᱢᱤᱫᱴᱮᱱ ᱢᱚᱡᱽ ᱡᱤᱵᱚᱱ ᱠᱚ ᱠᱷᱮᱢᱟᱣᱮᱫ ᱠᱟᱱᱟ, ᱩᱱᱠᱩ ᱞᱟᱹᱜᱤᱫ ᱫᱚ ᱥᱚᱥᱛᱚᱨ ᱨᱮ ᱱᱚᱣᱟ ᱚᱞ ᱟᱠᱟᱱᱟ ᱡᱮ ᱩᱱᱠᱩ ᱫᱚ ᱤᱥᱥᱚᱨ ᱨᱮᱱ ᱦᱚᱯᱚᱱ ᱠᱚ ᱠᱟᱱᱟ ᱠᱚ᱾ ᱤᱱᱟᱹ ᱠᱟᱛᱮ ᱞᱟᱛᱟᱨ ᱨᱮ, ᱢᱮᱛᱟᱜ ᱢᱮ, 6 ᱦᱟᱹᱴᱤᱧ ᱨᱮᱭᱟᱜ ᱫᱚᱥᱟᱨ ᱠᱟᱹᱞᱤ ᱠᱷᱚᱱ ᱞᱟᱛᱟᱨ ᱨᱮᱵᱚᱱ ᱧᱮᱞᱮᱫ ᱠᱟᱱᱟ, ᱢᱟᱱᱣᱟ ᱨᱮᱱ ᱦᱚᱯᱚᱱ ᱮᱨᱟ ᱠᱚ ᱥᱚᱵᱫᱚ ᱦᱮᱡ ᱟᱠᱟᱱᱟ᱾ ᱟᱫᱚ ᱢᱟᱱᱣᱟ ᱨᱮᱱ ᱦᱚᱯᱚᱱ ᱮᱨᱟ ᱫᱚᱠᱚ ᱚᱠᱚᱭ ᱠᱟᱱᱟ? ᱱᱩᱠᱩ ᱫᱚ ᱠᱮᱱ ᱨᱮᱱ ᱦᱚᱯᱚᱱ ᱠᱚ ᱠᱟᱱᱟ ᱠᱚ, ᱦᱚᱯᱚᱱ ᱮᱨᱟ ᱠᱚ ᱠᱟᱱᱟ ᱠᱚ᱾ ᱟᱵᱚ ᱫᱚ 5ᱟᱜ ᱦᱟᱹᱴᱤᱧ ᱨᱮᱵᱚᱱ ᱯᱟᱲᱦᱟᱣ ᱞᱮᱠᱷᱟᱱ ᱚᱸᱰᱮ ᱵᱟᱨᱭᱟ ᱵᱚᱸᱥ ᱵᱩᱫᱟᱹ ᱵᱚᱱ ᱧᱮᱞᱮᱫ ᱠᱟᱱᱟ᱾ ᱢᱤᱫᱴᱮᱡ ᱫᱚ ᱠᱮᱱᱟᱜ, ᱚᱠᱚᱭ ᱫᱚ ᱵᱮᱫᱷᱚᱨᱚᱢ ᱡᱤᱵᱚᱱ ᱠᱚ ᱠᱷᱮᱢᱟᱣᱮᱫ ᱠᱟᱱᱟ, ᱟᱨ ᱤᱱᱟᱹ ᱠᱟᱛᱮ ᱥᱮᱛᱟᱜ, ᱚᱠᱚᱭ ᱫᱚ ᱫᱷᱚᱨᱚᱢ ᱡᱤᱵᱚᱱ ᱠᱚ ᱠᱷᱮᱢᱟᱣᱮᱫ ᱠᱟᱱᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱛᱩᱨᱩᱭ ᱦᱟᱹᱴᱤᱧ ᱨᱮᱫᱚ ᱚᱱᱟ ᱵᱟᱱᱟᱨ ᱵᱚᱸᱥ ᱵᱩᱫᱟᱹ ᱨᱮᱱ ᱦᱚᱲ ᱠᱚ ᱢᱤᱫ ᱠᱚ ᱢᱤᱫᱚᱜ ᱠᱟᱱᱟ ᱟᱨ ᱢᱤᱫᱴᱮᱱ ᱵᱟᱹᱲᱤᱡ ᱫᱷᱟᱹᱨᱛᱤ, ᱵᱟᱹᱲᱤᱡ ᱯᱤᱲᱦᱤ, ᱵᱮᱫᱷᱚᱨᱚᱢ ᱯᱤᱲᱦᱤ ᱡᱟᱱᱟᱢᱚᱜ ᱠᱟᱱᱟ᱾ ᱢᱮᱱᱠᱷᱟᱱ ᱟᱵᱚ ᱫᱚ ᱛᱟᱭᱚᱢ ᱛᱮ ᱚᱱᱟ ᱤᱭᱟᱹ ᱛᱮᱜᱮ ᱤᱥᱚᱨ ᱵᱟᱵᱟ ᱫᱚᱭ ᱵᱤᱪᱟᱹᱨᱮᱫ ᱠᱚᱣᱟ, ᱚᱱᱟ ᱡᱤᱱᱤᱥ ᱵᱚᱱ ᱧᱮᱞᱮᱫ ᱠᱟᱱᱟ᱾ ᱟᱫᱚ ᱱᱚᱰᱮ ᱫᱚᱵᱚᱱ ᱱᱚᱣᱟ ᱵᱚᱱ ᱧᱮᱞᱟ ᱡᱮ ᱱᱳᱦᱟ ᱟᱨ ᱩᱱᱤᱭᱟᱜ ᱜᱷᱟᱨᱚᱸᱡᱽ ᱫᱚ ᱪᱤᱠᱟᱛᱮ ᱵᱟᱧᱪᱟᱣ ᱮᱱᱟ? ᱫᱷᱟᱹᱨᱛᱤ ᱨᱮᱱ ᱦᱚᱲ ᱠᱚᱫᱚ ᱤᱥᱚᱨ ᱵᱟᱵᱟᱭ ᱵᱤᱪᱟᱹᱨ ᱠᱮᱫ ᱠᱚᱣᱟ ᱰᱩᱵᱟᱹ ᱫᱟᱜ ᱦᱚᱛᱮᱛᱮ᱾ ᱢᱮᱱᱠᱷᱟᱱ ᱱᱳᱦᱟ ᱟᱨ ᱩᱱᱤᱭᱟᱜ ᱜᱷᱟᱨᱚᱸᱡᱽ ᱪᱤᱠᱟᱛᱮ ᱵᱟᱧᱪᱟᱣ ᱮᱱᱟ? ᱟᱫᱚ 8 ᱠᱟᱹᱞᱤ, ᱢᱮᱛᱟᱜ ᱢᱮ ᱡᱮᱱᱮᱥᱤᱥ ᱯᱩᱛᱷᱤ 6 ᱦᱟᱹᱴᱤᱧ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱚᱱᱟ ᱫᱚᱵᱚᱱ ᱧᱮᱞᱮᱫ ᱠᱟᱱᱟ, ᱢᱮᱱᱠᱷᱟᱱ ᱱᱳᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱱᱳᱦᱟ ᱪᱮᱫᱟᱜ ᱮ ᱵᱟᱧᱪᱟᱣ ᱮᱱᱟ? ᱱᱳᱦᱟ ᱫᱚ ᱤᱥᱚᱨᱟᱜ ᱫᱟᱭᱟ ᱛᱮᱭ ᱵᱟᱧᱪᱟᱣ ᱮᱱᱟ᱾ ᱢᱮᱛᱟᱜ ᱢᱮ, ᱱᱳᱦᱟ ᱫᱚ ᱤᱥᱚᱨᱮ ᱫᱟᱭᱟᱣᱟᱫᱮᱭᱟ᱾ ᱤᱥᱚᱨᱟᱜ ᱫᱟᱭᱟᱭ ᱧᱟᱢ ᱠᱮᱫ ᱤᱭᱟᱹᱛᱮ ᱱᱳᱦᱟ ᱫᱚ ᱚᱱᱟ ᱰᱩᱵᱟᱹ ᱫᱟᱜ ᱠᱷᱚᱱ, ᱤᱥᱚᱨᱟᱜ ᱵᱤᱪᱟᱹᱨ, ᱤᱥᱚᱨᱟᱜ ᱥᱟᱹᱡᱟᱹᱭ ᱠᱷᱚᱱ ᱩᱱᱤ ᱫᱚᱭ ᱵᱟᱧᱪᱟᱣ ᱮᱱᱟ᱾ ᱱᱳᱦᱟ ᱚᱠᱛᱮ ᱨᱮᱭᱟᱜ ᱪᱮᱫ ᱫᱚᱥᱟ ᱛᱟᱦᱮᱸ ᱠᱟᱱᱟ? ᱚᱱᱟ ᱠᱚ ᱫᱤᱱ ᱨᱮᱭᱟᱜ ᱫᱷᱟᱹᱨᱛᱤ ᱨᱮᱭᱟᱜ ᱫᱚᱥᱟ ᱫᱚ ᱪᱮᱫ ᱛᱟᱦᱮᱸ ᱠᱟᱱᱟ? ᱟᱫᱚ ᱥᱟᱥᱛᱨᱚ ᱟᱹᱰᱤ ᱯᱩᱥᱴᱟᱹᱣ ᱱᱟ, 6ᱟᱜ ᱦᱟᱹᱴᱤᱧ, ᱡᱮᱱᱮᱥᱤᱥ 6ᱟᱜ ᱦᱟᱹᱴᱤᱧ 5ᱟᱜ ᱠᱟᱹᱞᱤ ᱨᱮᱵᱚᱱ ᱯᱟᱲᱦᱟᱣᱮᱫ ᱠᱟᱱᱟ, ᱩᱱ ᱚᱠᱛᱮ ᱨᱮᱫᱚ ᱫᱷᱟᱹᱨᱛᱤ ᱨᱮ ᱵᱟᱹᱲᱤᱡ ᱟᱜ ᱠᱚ ᱯᱮᱨᱮᱡ ᱟᱠᱟᱱ ᱛᱟᱦᱮᱸ ᱠᱟᱱᱟ᱾ 5ᱟᱜ ᱠᱟᱹᱞᱤ ᱢᱮᱱᱫᱟ, ᱯᱨᱚᱵᱷᱩ ᱤᱥᱚᱨ ᱫᱚ ᱫᱷᱟᱹᱨᱛᱤ ᱨᱮᱱ ᱢᱟᱱᱣᱟ ᱠᱚᱣᱟᱜ ᱫᱩᱥᱴᱟᱹᱢᱤ ᱰᱷᱮᱨ ᱤᱫᱤᱜ ᱠᱟᱱ ᱛᱟᱠᱚ ᱟᱨ ᱚᱱᱛᱚᱨ ᱨᱮᱭᱟᱜ ᱦᱩᱫᱤᱥ ᱵᱩᱱᱫᱤᱥ ᱠᱚ ᱵᱟᱹᱲᱤᱡ ᱜᱮᱛᱟ ᱠᱚ, ᱚᱱᱟ ᱠᱚᱭ ᱧᱮᱞ ᱠᱮᱫᱟ᱾ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ ᱡᱮ ᱩᱱ ᱚᱠᱛᱮ ᱨᱮᱭᱟᱜ, ᱱᱳᱦᱟ ᱚᱠᱛᱮ ᱨᱮᱭᱟᱜ ᱫᱷᱟᱹᱨᱛᱤ ᱨᱮᱭᱟᱜ ᱫᱚᱥᱟ ᱫᱚ ᱵᱟᱹᱲᱤᱡ ᱟᱠᱟᱱ ᱛᱟᱦᱮᱸᱜᱼᱟ᱾ ᱢᱟᱱᱣᱟ ᱠᱚᱣᱟᱜ ᱦᱩᱫᱤᱥ ᱵᱩᱱᱫᱤᱥ ᱡᱚᱛᱚ ᱨᱮᱜᱮ ᱫᱩᱥᱴᱟᱹᱢᱤ ᱟᱨ ᱵᱟᱹᱲᱤᱡᱟᱜ ᱧᱮᱞᱚᱜᱚᱜ ᱠᱟᱱ ᱛᱟᱦᱮᱸᱜᱼᱟ᱾ ᱤᱱᱟᱹ ᱠᱟᱛᱮ 11 ᱠᱟᱹᱞᱤ ᱟᱨ 12 ᱠᱟᱹᱞᱤ ᱦᱚᱸ ᱚᱸᱰᱮ ᱵᱚᱱ ᱯᱟᱲᱦᱟᱣᱮᱫ ᱠᱟᱱᱟ᱾ 6 ᱦᱟᱹᱴᱤᱧ ᱨᱮᱭᱟᱜ ᱢᱮᱱᱫᱟᱭ, ᱚᱱᱟ ᱠᱚ ᱫᱤᱱ ᱨᱮ ᱠᱟᱹᱭ ᱨᱮᱭᱟᱜ ᱵᱟᱹᱲᱤᱡ ᱥᱚ ᱟᱨ ᱥᱟᱱᱛᱟᱣ ᱟᱨ ᱵᱮᱦᱚᱠᱟᱜ ᱠᱚᱛᱮ ᱫᱷᱟᱹᱨᱛᱤ ᱫᱚ ᱯᱮᱨᱮᱡ ᱟᱠᱟᱱ ᱛᱟᱦᱮᱸ ᱠᱟᱱᱟ᱾ ᱤᱥᱥᱚᱨ ᱫᱚ ᱫᱷᱟᱹᱨᱛᱤ ᱥᱮᱫ ᱮ ᱵᱮᱸᱜᱮᱫ ᱠᱮᱫᱟ ᱟᱨ ᱜᱚᱴᱟ ᱜᱮ ᱠᱷᱟᱨᱟᱯ ᱪᱟᱵᱟ ᱟᱠᱟᱱᱮ ᱧᱮᱞ ᱠᱮᱫᱟ᱾ ᱮᱱᱛᱮ ᱫᱷᱟᱹᱨᱛᱤ ᱨᱮᱱ ᱢᱟᱱᱣᱟ ᱠᱚᱣᱟᱜ ᱥᱚᱵᱷᱟᱵ ᱫᱚ ᱥᱮᱭᱟ ᱟᱠᱟᱱ ᱛᱟᱦᱮᱸ ᱠᱟᱱᱟ᱾ ᱛᱚᱵᱮ ᱱᱚᱰᱮ ᱦᱚᱸ ᱟᱹᱰᱤ ᱯᱩᱥᱴᱟᱹᱣ ᱵᱚᱱ ᱧᱮᱞᱮᱫ ᱠᱟᱱᱟ ᱡᱮ ᱱᱚᱣᱟ ᱚᱠᱛᱮ ᱨᱮᱭᱟᱜ ᱫᱷᱟᱹᱨᱛᱤ ᱨᱮᱱ ᱦᱚᱲ ᱠᱚᱣᱟᱜ ᱥᱚᱵᱷᱟᱵ ᱫᱚ ᱵᱟᱹᱲᱤᱡ ᱪᱟᱵᱟᱣ ᱟᱠᱟᱱ ᱛᱟᱦᱮᱸᱫ᱾ ᱥᱟᱱᱛᱟᱲᱤ ᱚᱱᱩᱵᱟᱫ, ᱱᱚᱣᱟᱴᱟᱜ ᱚᱱᱩᱵᱟᱫ ᱫᱚᱭ ᱢᱮᱱᱫᱟ, ᱥᱮᱭᱟ ᱟᱠᱟᱱ ᱛᱟᱦᱮᱸ ᱠᱟᱱᱟ᱾ ᱢᱮᱱᱠᱷᱟᱱ ᱟᱵᱚ ᱫᱚ 8 ᱠᱟᱹᱞᱤ ᱨᱮᱵᱚᱱ ᱯᱟᱲᱦᱟᱣᱮᱫ ᱠᱟᱱᱟ ᱡᱮ ᱱᱚᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱟᱨ ᱚᱱᱟ ᱤᱭᱟᱹ ᱛᱮᱜᱮ ᱱᱚᱦᱟ ᱫᱚᱭ ᱵᱟᱧᱪᱟᱣ ᱮᱱᱟ, ᱩᱱᱟᱹᱜ ᱢᱟᱨᱟᱝ ᱰᱩᱵᱟᱹ ᱫᱟᱜ ᱠᱷᱚᱱᱮ ᱵᱟᱧᱪᱟᱣ ᱮᱱᱟ᱾ ᱥᱟᱣᱟᱞ ᱫᱚ ᱱᱚᱣᱟ ᱠᱟᱱᱟ, ᱱᱚᱦᱟ ᱫᱚ ᱪᱮᱫᱟᱜ ᱫᱟᱭᱟᱭ ᱧᱟᱢ ᱠᱮᱫᱟ ᱢᱮᱱᱛᱮ? ᱟᱫᱚ ᱚᱱᱟ ᱨᱮᱭᱟᱜ ᱡᱚᱵᱟᱵ ᱫᱚ 9 ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ᱾ 9 ᱠᱟᱹᱞᱤ ᱨᱮᱫᱚ ᱚᱞ ᱠᱟᱱᱟ, ᱱᱚᱦᱟᱣᱟᱜ ᱡᱤᱭᱚᱱ ᱨᱮᱭᱟᱜ ᱠᱟᱛᱷᱟ᱾ ᱱᱚᱦᱟ ᱫᱚ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ ᱟᱨ ᱟᱡ ᱚᱠᱛᱮ ᱨᱮᱱ ᱦᱚᱲ ᱠᱚ ᱢᱩᱫᱽᱨᱮ ᱩᱱᱤ ᱮᱥᱠᱟᱨ ᱜᱮ ᱫᱷᱚᱨᱚᱢ ᱦᱚᱲ ᱫᱚᱭ ᱛᱟᱦᱮᱸ ᱠᱟᱱᱟ᱾ ᱩᱱᱤ ᱫᱚ ᱤᱥᱥᱚᱨ ᱥᱟᱶᱛᱮ ᱡᱟᱣᱜᱮ ᱦᱮᱞ ᱢᱮᱞ ᱛᱟᱦᱮᱸ ᱠᱟᱱ ᱛᱟᱭᱟ᱾ ᱛᱚᱵᱮ ᱟᱹᱰᱤ ᱯᱩᱥᱴᱟᱹᱣ ᱜᱮᱭᱟ, ᱪᱮᱫᱟᱜ ᱤᱥᱥᱚᱨ ᱵᱟᱵᱟ ᱫᱚᱭ ᱫᱟᱭᱟ ᱟᱫᱮᱭᱟ? ᱮᱱᱛᱮᱫ ᱩᱱᱤ ᱫᱚ ᱫᱷᱚᱨᱚᱢ ᱡᱤᱵᱚᱱᱮ ᱠᱷᱮᱢᱟᱣᱮᱫ ᱠᱟᱱ ᱛᱟᱦᱮᱸᱜᱼᱟ᱾ ᱩᱱ ᱚᱠᱛᱮ ᱨᱮ ᱩᱱᱟᱹᱜ ᱜᱟᱫᱮᱞ ᱦᱚᱲ ᱠᱚ ᱛᱟᱞᱟᱨᱮ ᱩᱱᱤ ᱢᱚᱛᱚ ᱜᱮ ᱤᱥᱥᱚᱨ ᱵᱟᱵᱟ ᱫᱚ ᱫᱷᱚᱨᱚᱢᱮ ᱧᱮᱞ ᱠᱮᱫᱮᱭᱟ ᱟᱨ ᱚᱱᱟ ᱛᱮᱜᱮ ᱤᱥᱥᱚᱨ ᱵᱟᱵᱟ ᱫᱚᱭ ᱫᱟᱭᱟᱣᱟᱫᱮᱭᱟ᱾ ᱟᱫᱚ ᱤᱥᱥᱚᱨ ᱵᱟᱵᱟ ᱫᱚ ᱩᱱᱤ ᱪᱮᱛᱟᱱ ᱨᱮ ᱚᱠᱟᱴᱟᱜ ᱫᱟᱭᱟᱭ ᱥᱚᱫᱚᱨ ᱠᱮᱫ, ᱚᱱᱟ ᱫᱚ ᱪᱮᱫ ᱞᱮᱠᱟᱭ ᱥᱚᱫᱚᱨ ᱠᱮᱫᱟ? ᱟᱫᱚ ᱚᱱᱟ ᱫᱚ, ᱚᱱᱟ ᱚᱠᱟᱴᱟᱜ ᱤᱥᱥᱚᱨ ᱵᱟᱵᱟ, ᱦᱤᱱᱫᱤ ᱛᱮᱠᱚ ᱢᱮᱛᱟᱜᱼᱟ अनुग्रह को परमेश्वर ने नूह के जीवन में कैसे प्रदर्शित किया? ᱟᱫᱚ ᱚᱱᱟ ᱫᱚ 18 ᱠᱟᱹᱞᱤ ᱨᱮ, ᱢᱮᱛᱟᱜ ᱢᱮ 18 ᱠᱟᱹᱞᱤ ᱨᱮᱵᱚᱱ ᱯᱟᱲᱦᱟᱣᱮᱫ ᱠᱟᱱᱟ, ᱛᱩᱨᱩᱭ ᱦᱟᱹᱴᱤᱧ ᱨᱮ 18 ᱠᱟᱹᱞᱤ ᱨᱮ᱾ ᱢᱮᱱᱠᱷᱟᱱ ᱤᱧ ᱫᱚ ᱟᱢ ᱞᱟᱹᱜᱤᱫ ᱢᱤᱫᱴᱮᱡ ᱵᱚᱱᱫᱚᱵᱚᱥ ᱤᱧ ᱫᱚᱦᱚᱭᱟ᱾ ᱟᱢ ᱫᱚ ᱡᱟᱦᱟᱡᱽ ᱛᱮᱢ ᱵᱚᱞᱚᱜᱼᱟ ᱟᱨ ᱟᱢ ᱥᱟᱶᱛᱮ ᱟᱢᱨᱮᱱ ᱦᱚᱯᱚᱱ ᱠᱚ ᱟᱨ ᱟᱢᱨᱮᱱ ᱵᱟᱹᱦᱩ ᱟᱨ ᱠᱤᱢᱤᱱ ᱢᱮ ᱛᱟᱠᱚ ᱦᱚᱸᱠᱚ ᱛᱟᱦᱮᱱᱟ᱾ ᱪᱮᱫ ᱞᱮᱠᱟ ᱤᱥᱥᱚᱨ ᱵᱟᱵᱟ ᱫᱚ ᱱᱚᱦᱟ ᱪᱮᱛᱟᱱ ᱨᱮ ᱟᱭᱟᱜ ᱫᱟᱭᱟᱭ ᱥᱚᱫᱚᱨ ᱠᱮᱫᱟ? ᱵᱚᱱᱫᱚᱵᱚᱥ ᱫᱚᱦᱚ ᱠᱟᱛᱮ, वाचा को स्थापित करने के द्वारा᱾ ᱟᱨ ᱚᱱᱠᱟ ᱞᱮᱠᱟᱛᱮ ᱤᱥᱥᱚᱨ ᱵᱟᱵᱟ ᱫᱚ ᱱᱚᱦᱟᱭ ᱵᱟᱧᱪᱟᱣ ᱠᱮᱫᱮᱭᱟ᱾ ᱟᱵ ᱱᱤᱛ ᱫᱚ ᱟᱵᱚᱣᱟᱜ ᱚᱠᱛᱮ ᱨᱮᱭᱟᱜ ᱫᱚᱥᱟ ᱵᱚᱱ ᱵᱮᱸᱜᱮᱫᱟ᱾ ᱟᱵᱚ ᱚᱠᱟ ᱥᱚᱢᱚᱭ ᱨᱮ ᱟᱵᱚ ᱫᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱ, ᱟᱵᱚ ᱚᱠᱛᱮ ᱨᱮᱭᱟᱜ ᱫᱚᱥᱟ ᱫᱚ ᱪᱮᱫ ᱞᱮᱠᱟᱱᱟᱜ ᱠᱟᱱᱟ? ᱟᱫᱚ ᱥᱚᱥᱛᱚᱨ ᱵᱚᱱ ᱯᱟᱲᱦᱟᱣ ᱞᱮᱠᱷᱟᱱ ᱨᱳᱢᱤ ᱠᱚᱣᱟᱜ ᱪᱤᱴᱷᱤ ᱚᱸᱰᱮ ᱫᱚᱵᱚᱱ ᱧᱮᱞᱮᱫ ᱠᱟᱱᱟ ᱡᱮ ᱪᱮᱫᱟᱜ ᱡᱮ ᱥᱟᱱᱟᱢ ᱜᱮᱠᱚ ᱠᱟᱹᱭ ᱟᱠᱟᱫᱟ ᱟᱨ ᱤᱥᱥᱚᱨᱟᱜ ᱴᱷᱚᱱᱚᱠ ᱠᱷᱚᱱ ᱠᱚ ᱮᱲᱟᱱ ᱜᱮᱭᱟ᱾ ᱪᱮᱫ ᱞᱮᱠᱟ ᱱᱳᱦᱟᱣᱟᱜ ᱚᱠᱛᱮ ᱨᱮ ᱫᱷᱟᱹᱨᱛᱤ ᱫᱚ ᱠᱟᱹᱭ ᱛᱮ ᱯᱮᱨᱮᱡ ᱟᱠᱟᱱ ᱛᱟᱦᱮᱸ ᱠᱟᱱᱟ, ᱱᱤᱛᱟᱜ ᱫᱷᱟᱹᱨᱛᱤ ᱵᱟᱵᱚᱫ ᱛᱮᱦᱚᱸ ᱥᱚᱥᱛᱚᱨ ᱮ ᱢᱮᱱᱮᱫ ᱠᱟᱱᱟ, ᱱᱟᱣᱟ ᱱᱤᱭᱚᱢ ᱮ ᱢᱮᱱᱮᱫ ᱠᱟᱱᱟ ᱡᱮ ᱡᱚᱛᱚ ᱜᱮᱠᱚ ᱠᱟᱹᱭ ᱟᱠᱟᱫᱟ ᱟᱨ ᱤᱥᱥᱚᱨᱟᱜ ᱴᱷᱚᱱᱚᱠ ᱠᱷᱚᱱ ᱠᱚ ᱮᱲᱟᱱ ᱜᱮᱭᱟ᱾ ᱟᱨ ᱨᱳᱢᱤ ᱠᱚᱣᱟᱜ ᱪᱤᱴᱷᱤ 6 ᱦᱟᱹᱴᱤᱧ 23 ᱠᱷᱟᱹᱞᱤ ᱫᱚᱭ ᱢᱮᱱᱫᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱥᱚᱨᱟᱜ ᱫᱟᱭᱟ ᱫᱟᱱ ᱫᱚ ᱟᱵᱚᱨᱮᱱ ᱯᱨᱚᱵᱷᱩ ᱢᱟᱹᱥᱤ ᱦᱚᱛᱮᱛᱮ ᱡᱟᱭ ᱡᱩᱜᱽ ᱡᱤᱭᱚᱱ ᱜᱮ᱾ ᱪᱮᱫ ᱞᱮᱠᱟ ᱤᱥᱥᱚᱨ ᱵᱟᱵᱟ ᱫᱚ ᱩᱱ ᱚᱠᱛᱮ ᱨᱮᱭᱟᱜ ᱫᱷᱟᱹᱨᱛᱤ ᱰᱩᱵᱟᱹ ᱫᱟᱜ ᱛᱮᱭ ᱱᱚᱥᱴᱚ ᱠᱮᱫᱟ, ᱥᱟᱹᱡᱟᱹᱭ ᱠᱮᱫᱟ᱾ ᱱᱤᱛ ᱚᱠᱛᱮ ᱨᱮᱭᱟᱜ ᱫᱷᱟᱹᱨᱛᱤ ᱨᱮᱱ ᱦᱚᱲ ᱠᱚ, ᱚᱠᱚᱭ ᱫᱚ ᱠᱟᱹᱭ ᱨᱮ ᱡᱤᱵᱚᱱ ᱠᱚ ᱠᱷᱮᱢᱟᱢᱮᱫ ᱠᱟᱱ, ᱵᱟᱭᱵᱮᱞ ᱫᱚ ᱟᱹᱰᱤ ᱯᱩᱥᱴᱟᱹᱣ ᱛᱮᱭ ᱢᱮᱱᱫᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱜᱩᱡᱩᱜ ᱠᱟᱱᱟ᱾ ᱢᱤᱫ ᱫᱤᱱ ᱤᱥᱥᱚᱨ ᱵᱟᱵᱟ ᱱᱚᱣᱟ ᱫᱷᱟᱹᱨᱛᱤ ᱨᱮᱱ ᱦᱚᱲ ᱠᱚᱦᱚᱸᱭ ᱥᱟᱹᱡᱟᱹᱭ ᱠᱚᱣᱟ᱾ ᱢᱮᱱᱠᱷᱟᱱ ᱞᱟᱦᱟᱛᱮ, ᱥᱚᱸᱜᱮ ᱛᱮ ᱱᱚᱣᱟ ᱦᱚᱸ ᱚᱞ ᱠᱟᱱᱟ, ᱢᱮᱱᱠᱷᱟᱱ ᱤᱥᱥᱚᱨᱟᱜ ᱫᱟᱭᱟ ᱫᱟᱱ, ᱦᱮᱸ, ᱟᱵᱚᱨᱮᱱ ᱯᱨᱚᱵᱷᱩ ᱢᱟᱹᱥᱤ ᱦᱚᱛᱮᱛᱮ ᱡᱟᱭ ᱡᱩᱜᱽ ᱡᱤᱭᱚᱱ ᱠᱟᱱᱟ᱾ ᱤᱥᱥᱚᱨ ᱵᱟᱵᱟ ᱴᱷᱮᱱ ᱵᱤᱪᱟᱹᱨ ᱢᱮᱱᱟᱜᱼᱟ, ᱥᱚᱸᱜᱮ ᱛᱮ ᱤᱥᱥᱚᱨ ᱵᱟᱵᱟ ᱴᱷᱮᱱ ᱫᱟᱭᱟ ᱦᱚᱸ ᱢᱮᱱᱟᱜᱼᱟ᱾ ᱡᱟᱦᱟᱸᱭ ᱜᱮ ᱩᱱᱤ ᱨᱮᱠᱚ ᱵᱷᱚᱨᱥᱟᱜᱼᱟ, ᱡᱟᱦᱟᱸᱭ ᱜᱮ ᱢᱚᱡᱽ ᱡᱤᱵᱚᱱ ᱠᱚ ᱠᱷᱮᱢᱟᱣᱟ, ᱩᱱᱠᱩ ᱫᱚ ᱤᱥᱥᱚᱨᱟᱜ ᱫᱟᱭᱟ ᱠᱚ ᱧᱟᱢᱟ᱾ ᱟᱫᱚ ᱤᱥᱥᱚᱨ ᱵᱟᱵᱟ ᱫᱚ ᱟᱵᱚᱣᱟᱜ ᱡᱤᱭᱚᱱ ᱨᱮ ᱟᱭᱟᱜ ᱫᱟᱭᱟ ᱪᱮᱫ ᱞᱮᱠᱟᱛᱮ ᱥᱚᱫᱚᱨᱮᱫ ᱠᱟᱱᱟ? ᱢᱮᱛᱟᱜ ᱢᱮ, ᱱᱚᱰᱮ ᱫᱚ ᱱᱚᱣᱟ ᱵᱚᱱ ᱧᱮᱞᱮᱫ ᱠᱟᱱᱟ, ᱤᱥᱥᱚᱨ ᱵᱟᱵᱟ ᱟᱭᱟᱜ ᱫᱟᱭᱟ ᱛᱮ ᱟᱵᱚ ᱦᱚᱸᱭ ᱵᱟᱧᱪᱟᱣᱮᱫ ᱵᱚᱱᱟ, ᱵᱟᱧᱪᱟᱣ ᱟᱠᱟᱫ ᱵᱚᱱᱟ᱾ ᱟᱫᱚ ᱪᱤᱠᱟ ᱞᱮᱠᱟᱛᱮ ᱟᱭᱟᱜ ᱫᱟᱭᱟ ᱫᱚᱭ ᱥᱚᱫᱚᱨ ᱠᱮᱫᱟ? ᱟᱫᱚ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 5ᱭᱟᱜ ᱦᱟᱹᱴᱤᱧ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱢᱮᱱᱠᱷᱟᱱ ᱤᱥᱥᱚᱨ ᱟᱵᱚᱭ ᱫᱩᱞᱟᱹᱲ ᱠᱮᱫ ᱵᱚᱱᱟ, ᱚᱱᱟ ᱨᱮᱭᱟᱜ ᱪᱤᱱᱦᱟᱹ ᱫᱚ ᱱᱚᱣᱟ ᱜᱮ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚ ᱟᱵᱚ ᱞᱟᱹᱜᱤᱫ ᱡᱤᱣᱤᱭᱮ ᱮᱢ ᱠᱮᱫᱟ᱾ ᱦᱮᱸ, ᱟᱫᱚ ᱚᱱᱟ ᱥᱚᱫᱚᱨ ᱛᱮᱫ ᱞᱟᱦᱟ, ᱧᱮᱞ ᱞᱟᱦᱟᱨᱮ ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱤᱥᱥᱚᱨ ᱵᱟᱵᱟᱣᱟᱜ ᱫᱟᱭᱟᱛᱮ ᱟᱵᱚ ᱦᱚᱸᱵᱚᱱ ᱵᱟᱧᱪᱟᱣ ᱮᱱᱟ᱾ ᱪᱮᱫ ᱞᱮᱠᱟ ᱱᱳᱦᱟ ᱫᱚ ᱤᱥᱥᱚᱨ ᱵᱟᱵᱟᱣᱟᱜ ᱫᱟᱭᱟᱛᱮ ᱵᱟᱧᱪᱟᱣ ᱮᱱᱟ, ᱚᱱᱠᱟ ᱜᱮ ᱟᱵᱚ ᱦᱚᱸ ᱤᱥᱥᱚᱨ ᱵᱟᱵᱟᱣᱟᱜ ᱫᱟᱭᱟ ᱛᱮᱵᱚᱱ ᱪᱤᱠᱟᱹᱜ ᱠᱟᱱᱟ ᱵᱚᱱ? ᱵᱟᱧᱪᱟᱜ ᱠᱟᱱᱟ ᱵᱚᱱ᱾ ᱟᱵᱚ ᱚᱱᱟ ᱡᱤᱱᱤᱥ ᱵᱚᱱ ᱧᱮᱞᱮᱫ ᱠᱟᱱᱟ ᱤᱯᱷᱤᱥᱤ ᱠᱚᱣᱟᱜ ᱪᱤᱴᱷᱤ ᱟᱨ ᱚᱱᱟ ᱨᱮᱭᱟᱜ ᱫᱚᱥᱟᱨ ᱦᱟᱹᱴᱤᱧ 4 ᱠᱟᱹᱞᱤ ᱠᱷᱚᱱ ᱟᱵᱚ ᱫᱚ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱟᱵᱚ ᱫᱚ ᱟᱵᱚᱣᱟᱜ ᱫᱚᱥᱟ ᱵᱚᱱ ᱧᱮᱞᱮᱫ ᱠᱟᱱᱟ ᱟᱨ ᱪᱮᱫ ᱞᱮᱠᱟ ᱤᱥᱥᱚᱨ ᱵᱟᱵᱟ ᱫᱚ ᱟᱵᱚᱭ ᱵᱟᱧᱪᱟᱣ ᱠᱮᱫ ᱵᱚᱱᱟ, ᱚᱱᱟ ᱵᱚᱱ ᱯᱟᱲᱦᱟᱣ ᱧᱟᱢᱮᱫ ᱠᱟᱱᱟ᱾ ᱟᱵᱚ ᱫᱚ ᱛᱷᱚᱲᱟ ᱜᱟᱱ ᱵᱚᱱ ᱯᱟᱲᱦᱟᱣᱟ᱾ ᱢᱮᱱᱠᱷᱟᱱ ᱤᱥᱥᱚᱨ ᱫᱚ ᱢᱟᱭᱟ ᱛᱮᱭᱮ ᱯᱮᱨᱮᱡ ᱜᱮᱭᱟ᱾ ᱩᱱᱤ ᱫᱚ ᱟᱹᱰᱤᱭᱮ ᱫᱩᱞᱟᱹᱲᱮᱫ ᱵᱚᱱᱟ ᱟᱨ ᱵᱮᱵᱟᱛᱟᱣ ᱤᱭᱟᱹᱛᱮ ᱛᱤᱱᱨᱮ ᱜᱚᱡ ᱜᱮᱵᱚᱱ ᱛᱟᱦᱮᱸ ᱠᱟᱱᱟ, ᱩᱱᱨᱮ ᱢᱟᱹᱥᱤ ᱥᱟᱶᱛᱮ ᱩᱱᱤ ᱫᱚᱭ ᱡᱤᱣᱮᱫ ᱠᱮᱫ ᱵᱚᱱᱟ᱾ ᱤᱥᱥᱚᱨᱟᱜ ᱫᱟᱭᱟᱛᱮ ᱟᱯᱮ ᱫᱚ ᱠᱟᱹᱭ ᱠᱷᱚᱱ ᱵᱟᱧᱪᱟᱣ ᱯᱮ ᱧᱟᱢ ᱟᱠᱟᱫᱟ᱾ ᱟᱵᱚ ᱫᱚ ᱡᱤᱥᱩ ᱢᱟᱹᱥᱤ ᱨᱮᱵᱚᱱ ᱠᱚᱞᱚᱢ ᱢᱤᱫ ᱟᱠᱟᱱ ᱛᱮ ᱤᱥᱥᱚᱨ ᱫᱚ ᱢᱟᱹᱥᱤ ᱛᱩᱞᱩᱡ ᱮ ᱡᱤᱣᱮᱫ ᱠᱮᱫ ᱵᱚᱱᱟ ᱟᱨ ᱢᱟᱹᱥᱤ ᱥᱟᱶᱛᱮ ᱜᱮ ᱥᱮᱨᱢᱟ ᱨᱮᱭᱮ ᱫᱩᱲᱩᱵ ᱟᱠᱟᱫ ᱵᱚᱱᱟ᱾ ᱩᱱᱤ ᱫᱚ ᱱᱚᱣᱟᱭ ᱠᱟᱹᱢᱤ ᱠᱮᱫᱟ, ᱡᱮᱢᱚᱱ ᱟᱡᱟᱜ ᱵᱤᱱ ᱢᱩᱪᱟᱹᱫ ᱫᱟᱭᱟ ᱫᱟᱨᱟᱠᱟᱱ ᱡᱩᱜᱽ ᱠᱚᱨᱮᱭᱮ ᱩᱫᱩᱜ ᱫᱟᱲᱮᱭᱟᱜ᱾ ᱩᱱᱤ ᱫᱚ ᱢᱟᱹᱥᱤ ᱡᱤᱥᱩ ᱦᱚᱛᱮᱛᱮ ᱟᱵᱚ ᱨᱮᱭᱮ ᱫᱟᱭᱟᱭᱮᱱ ᱛᱮ ᱚᱠᱟᱴᱟᱜ ᱮ ᱠᱟᱹᱢᱤ ᱟᱠᱟᱫ, ᱚᱱᱟ ᱛᱮᱜᱮ ᱩᱱᱤᱭᱟᱜ ᱱᱚᱣᱟ ᱫᱟᱭᱟ ᱫᱚ ᱥᱚᱫᱚᱨ ᱟᱠᱟᱱᱟ᱾ ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱚᱱᱟ ᱫᱚ ᱤᱥᱥᱚᱨᱟᱜ ᱫᱟᱱ ᱠᱟᱱᱟ᱾ ᱛᱚᱵᱮ ᱱᱚᱰᱮ ᱟᱵᱚ ᱦᱚᱸᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱫᱚ ᱫᱟᱭᱟ ᱛᱮ ᱟᱵᱚ ᱡᱚᱛᱚ ᱠᱚᱭ ᱵᱟᱧᱪᱟᱣ ᱟᱠᱟᱫ ᱵᱚᱱᱟ᱾ ᱚᱱᱠᱟ ᱞᱮᱠᱟᱜᱮ ᱛᱤᱛᱩᱥᱟᱜ ᱪᱤᱴᱷᱤ ᱛᱮᱥᱟᱨ ᱦᱟᱹᱴᱤᱧ 3 ᱠᱟᱹᱞᱤ ᱠᱷᱚᱱ 7 ᱠᱟᱹᱞᱤ ᱨᱮᱦᱚᱸ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱡᱤᱞᱤᱧ ᱜᱮᱭᱟ᱾ ᱟᱫᱚ ᱚᱱᱟ ᱫᱚ ᱠᱷᱟᱴᱚ ᱛᱮ ᱱᱤᱭᱟᱹᱜᱤᱧ ᱢᱮᱱᱟ ᱡᱮ ᱚᱸᱰᱮ ᱦᱚᱸ ᱱᱚᱣᱟ ᱜᱮᱵᱚᱱ ᱧᱮᱞᱮᱫ ᱠᱟᱱᱟ ᱡᱮ ᱤᱥᱥᱚᱨᱟᱜ ᱫᱟᱭᱟ ᱛᱮ ᱟᱵᱚ ᱫᱚᱵᱚᱱ ᱵᱟᱧᱪᱟᱣ ᱮᱱᱟ᱾ ᱤᱥᱥᱚᱨᱟᱜ ᱫᱟᱭᱟ ᱛᱮᱵᱚᱱ ᱢᱮᱱᱮᱫ ᱠᱟᱱᱟ, ᱚᱱᱟ ᱨᱮᱭᱟᱜ ᱢᱚᱛᱞᱚᱵ ᱫᱚ ᱟᱵᱚ ᱫᱚ ᱚᱱᱟ ᱫᱟᱭᱟ ᱧᱟᱢ ᱞᱮᱠ ᱫᱚᱵᱚᱱ ᱵᱟᱝ ᱛᱟᱦᱮᱸ ᱠᱟᱱᱟ᱾ ᱦᱤᱱᱫᱤ ᱛᱮᱠᱚ ᱢᱮᱱᱟ ᱡᱮ ᱱᱚᱣᱟ ᱫᱚ ᱚᱱᱩᱜᱨᱚᱦ᱾ ᱚᱱᱩᱜᱨᱚᱦ ᱨᱮᱭᱟᱜ ᱢᱚᱛᱞᱚᱵ ᱫᱚ ᱠᱟᱱᱟ ᱯᱚᱨᱢᱮᱥᱣᱚᱨ ᱠᱤ ᱚᱱᱚᱨᱡᱤᱛ ᱠᱨᱤᱯᱟ, ᱦᱮᱸ? Unmerited favor of God, ᱚᱱᱟᱜᱮ ᱚᱱᱩᱜᱨᱚᱦ ᱥᱮ ᱫᱟᱭᱟ ᱫᱚᱠᱚ ᱢᱮᱛᱟᱣᱟᱜᱼᱟ᱾ ᱦᱤᱱᱫᱤ ᱛᱮ ᱟᱹᱰᱤ ᱯᱩᱥᱴᱟᱹᱣ ᱚᱱᱩᱜᱨᱚᱦ, ᱥᱟᱱᱛᱟᱲᱤ ᱛᱮᱫᱚ ᱫᱟᱭᱟ ᱥᱚᱵᱫᱚ ᱜᱮ ᱞᱟᱲᱪᱟᱲ ᱠᱟᱱᱟ᱾ ᱟᱫᱚ ᱤᱥᱥᱚᱨᱟᱜ ᱫᱟᱭᱟ ᱛᱮ ᱟᱵᱚ ᱫᱚᱵᱚᱱ ᱵᱟᱧᱪᱟᱣ ᱮᱱᱟ᱾ ᱟᱫᱚ ᱤᱥᱥᱚᱨ ᱵᱟᱵᱟ ᱫᱚ ᱱᱚᱣᱟ ᱫᱟᱭᱟ ᱫᱚ ᱪᱮᱫ ᱞᱮᱠᱟᱭ ᱥᱚᱫᱚᱨ ᱠᱮᱫᱟ? ᱟᱵᱚ ᱫᱚ ᱱᱚᱦᱟᱣᱟᱜ ᱡᱤᱭᱚᱱ ᱨᱮᱵᱚᱱ ᱧᱮᱞ ᱠᱮᱫᱟ, ᱤᱥᱥᱚᱨ ᱫᱚ ᱟᱭᱟᱜ ᱵᱚᱱᱫᱚᱵᱚᱥ ᱵᱟᱸᱫᱷᱟᱣ ᱠᱟᱛᱮ, ᱱᱚᱦᱟ ᱥᱟᱞᱟᱜ ᱟᱭᱟᱜ ᱵᱚᱱᱫᱚᱵᱚᱥ ᱵᱟᱸᱫᱷᱟᱣ ᱠᱟᱛᱮ ᱟᱭᱟᱜ ᱫᱟᱭᱟᱭ ᱥᱚᱫᱚᱨ ᱠᱮᱫᱟ, ᱟᱯᱱᱮ ᱚᱱᱩᱜᱨᱚᱦ ᱠᱚ ᱯᱨᱚᱫᱚᱨᱥᱤᱛ ᱠᱤᱭᱟ᱾ ᱱᱟᱣᱟ ᱱᱤᱭᱚᱢ ᱨᱮ ᱟᱵᱚ ᱩᱯᱚᱨ ᱛᱮ ᱤᱥᱥᱚᱨᱟᱜ ᱫᱟᱭᱟ ᱫᱚ ᱪᱮᱫ ᱞᱮᱠᱟᱭ ᱯᱨᱚᱫᱚᱨᱥᱤᱛ ᱠᱮᱫᱟ, ᱪᱮᱫ ᱞᱮᱠᱟᱭ ᱥᱚᱫᱚᱨ ᱠᱮᱫᱟ? ᱟᱫᱚ ᱱᱚᱰᱮ ᱦᱚᱸ ᱱᱚᱣᱟ ᱜᱮᱵᱚᱱ ᱧᱮᱞᱮᱫ ᱠᱟᱱᱟ, ᱢᱤᱫᱴᱮᱱ ᱵᱚᱱᱫᱚᱵᱚᱥ ᱫᱚᱦᱚ ᱠᱟᱛᱮ ᱟᱵᱚ ᱞᱟᱹᱜᱤᱫ ᱛᱮ ᱟᱭᱟᱜ ᱫᱟᱭᱟᱭ ᱥᱚᱫᱚᱨ ᱠᱮᱫᱟ᱾ ᱟᱨ ᱚᱱᱟ ᱫᱚ ᱢᱟᱛᱷᱟᱭᱟᱜ ᱵᱷᱟᱹᱜᱤ ᱥᱚᱢᱵᱟᱫ 26 ᱦᱟᱹᱴᱤᱧ 28 ᱠᱟᱹᱞᱤ ᱨᱮ ᱚᱸᱰᱮ ᱫᱚᱵᱚᱱ ᱧᱮᱞ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱞ ᱠᱟᱱᱟ, ᱮᱱᱛᱮ ᱱᱚᱣᱟ ᱫᱚ ᱵᱚᱱᱫᱚᱵᱚᱥ ᱨᱮᱭᱟᱜ ᱤᱧᱟᱹᱜ ᱢᱟᱭᱟᱢ ᱠᱟᱱᱟ, ᱚᱠᱟ ᱫᱚ ᱟᱹᱰᱤ ᱦᱚᱲ ᱠᱚ ᱧᱩᱛᱩᱢ ᱛᱮ ᱡᱚᱨᱚᱜ ᱠᱟᱱ ᱠᱟᱹᱭ ᱤᱠᱟᱹᱜ ᱞᱟᱹᱜᱤᱫ᱾ ᱱᱚᱰᱮ ᱵᱚᱱ ᱧᱮᱞᱮᱫ ᱠᱟᱱᱟ, ᱯᱨᱚᱵᱷᱩ ᱡᱤᱥᱩ ᱢᱟᱹᱥᱤ, ᱦᱮᱸ, ᱤᱥᱥᱚᱨ ᱵᱟᱵᱟ ᱫᱚ ᱯᱨᱚᱵᱷᱩ ᱡᱤᱥᱩ ᱢᱟᱹᱥᱤ ᱦᱚᱛᱮᱛᱮ ᱟᱭᱟᱜ ᱫᱟᱭᱟ, ᱚᱱᱟ ᱵᱚᱱᱫᱚᱵᱚᱥ ᱦᱚᱛᱮᱛᱮ ᱟᱵᱚ ᱞᱟᱹᱜᱤᱫ ᱮ ᱥᱚᱫᱚᱨ ᱠᱮᱫᱟ᱾ ᱣᱟᱪᱟ ᱦᱚᱛᱮᱛᱮ, ᱠᱚᱵᱷᱮᱱᱮᱱᱴ ᱦᱚᱛᱮᱛᱮ ᱚᱱᱟ ᱫᱚᱭ ᱥᱚᱫᱚᱨ ᱠᱮᱫᱟ᱾ ᱞᱩᱠᱟ ᱵᱷᱟᱜᱮ ᱥᱚᱢᱵᱟᱫ 22 ᱦᱟᱹᱴᱤᱧ ᱨᱮᱭᱟᱜ 20 ᱠᱟᱹᱞᱤ ᱦᱚᱸ ᱚᱱᱠᱟ ᱜᱮ ᱢᱮᱱᱫᱟ᱾ ᱟᱫᱚ ᱡᱚᱢ ᱛᱟᱭᱚᱢ ᱚᱱᱠᱟ ᱜᱮ ᱵᱟᱹᱴᱤ ᱦᱚᱸ ᱟᱛᱟᱝ ᱠᱟᱛᱮᱭᱮ ᱢᱮᱛᱟᱫ ᱠᱚᱣᱟ, ᱤᱧᱟᱹᱜ ᱢᱟᱭᱟᱢ ᱦᱚᱛᱮᱛᱮ ᱤᱥᱥᱚᱨᱟᱜ ᱚᱠᱟ ᱱᱟᱣᱟ ᱵᱚᱱᱫᱚᱵᱚᱥ ᱵᱟᱦᱟᱞᱚᱜ ᱠᱟᱱ, ᱚᱱᱟ ᱵᱚᱱᱫᱚᱵᱚᱥ ᱨᱮᱭᱟᱜ ᱪᱤᱱᱦᱟᱹ ᱫᱚ ᱱᱚᱣᱟ ᱵᱟᱹᱴᱤ ᱠᱟᱱᱟ᱾ ᱤᱧᱟᱹᱜ ᱱᱟᱣᱟ ᱢᱟᱭᱟᱢ, ᱱᱚᱣᱟ ᱢᱟᱭᱟᱢ ᱫᱚ ᱟᱯᱮ ᱠᱚ ᱞᱟᱹᱜᱤᱫ᱾ ᱜᱚᱲᱮ ᱠᱚ, ᱤᱥᱥᱚᱨ ᱵᱟᱵᱟ ᱫᱚ ᱚᱱᱟ ᱵᱚᱱᱫᱚᱵᱚᱥ ᱦᱚᱛᱮᱛᱮ ᱟᱭᱟᱜ ᱫᱟᱭᱟ ᱟᱵᱚᱣᱟᱜ ᱡᱤᱭᱚᱱ ᱨᱮ ᱪᱤᱠᱟ ᱠᱮᱫᱟᱭ? ᱥᱚᱫᱚᱨ ᱠᱮᱫᱟᱭ᱾ ᱤᱵᱨᱤ ᱠᱚ 9 ᱦᱟᱹᱴᱤᱧ ᱟᱨ ᱚᱱᱟ ᱨᱮᱭᱟᱜ 15ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱤᱥᱥᱚᱨ ᱫᱚ ᱚᱠᱚᱭ ᱠᱚ ᱦᱚᱦᱚ ᱠᱟᱛᱮ ᱡᱟᱭᱡᱩᱜᱽ ᱟᱹᱭᱫᱟᱹᱨᱤ ᱮᱢᱟ ᱠᱚ ᱞᱟᱹᱜᱤᱫ ᱮ ᱜᱚᱜ ᱟᱫ ᱠᱚ ᱛᱟᱦᱮᱸ ᱠᱟᱱ, ᱩᱱᱠᱩ ᱡᱮᱢᱚᱱ ᱚᱱᱟ ᱠᱚ ᱧᱟᱢ, ᱚᱱᱟᱛᱮ ᱢᱟᱹᱥᱤ ᱫᱚ ᱢᱤᱫᱴᱮᱡ ᱱᱟᱣᱟ ᱵᱚᱱᱫᱚᱵᱚᱥ ᱨᱮᱭᱟᱜ ᱫᱮᱱᱮ ᱵᱟᱱᱟᱨ ᱥᱮᱡ ᱨᱮᱱᱮ ᱦᱩᱭᱱᱟ᱾ ᱱᱚᱣᱟ ᱟᱹᱭᱫᱟᱹᱨᱤ ᱧᱟᱢ ᱫᱚ ᱢᱟᱱᱣᱟ ᱞᱟᱹᱜᱤᱫ ᱞᱮᱴᱮᱡᱚᱜ ᱟᱜ ᱦᱩᱭ ᱟᱠᱟᱱᱟ᱾ ᱮᱱᱛᱮᱫ, ᱯᱟᱹᱦᱤᱞ ᱵᱚᱱᱫᱚᱵᱚᱥ ᱵᱟᱦᱟᱞ ᱛᱟᱦᱮᱸ ᱠᱟᱱ ᱨᱮ ᱢᱟᱱᱣᱟ ᱚᱠᱟ ᱠᱚ ᱠᱟᱹᱭ ᱟᱠᱟᱫ, ᱚᱱᱟ ᱠᱚ ᱠᱟᱹᱭ ᱠᱷᱚᱱ ᱪᱷᱟᱰᱟᱣ ᱨᱮᱭᱟᱜ ᱫᱟᱢ ᱞᱮᱠᱟᱛᱮ ᱢᱟᱹᱥᱤ ᱫᱚ ᱡᱤᱣᱤᱭᱮ ᱮᱢ ᱞᱮᱫᱟ᱾ ᱛᱚ ᱟᱹᱰᱤ ᱯᱩᱥᱴᱟᱹᱣ ᱤᱥᱥᱚᱨ ᱵᱟᱵᱟ ᱫᱚ ᱟᱭᱟᱜ ᱵᱚᱱᱫᱚᱵᱚᱥ ᱛᱮ ᱟᱭᱟᱜ ᱫᱟᱭᱟ ᱟᱵᱚᱣᱟᱜ ᱡᱤᱭᱚᱱ ᱨᱮ ᱥᱚᱫᱚᱨ ᱠᱮᱫᱟ᱾ ᱴᱷᱤᱠ ᱜᱮᱭᱟ, ᱛᱚᱵᱮ ᱵᱚᱱ ᱧᱮᱞ ᱠᱮᱫᱟ ᱯᱟᱹᱦᱤᱞ ᱠᱟᱛᱷᱟ, ᱱᱳᱦᱟ ᱫᱚ ᱪᱤᱠᱟᱛᱮᱭ ᱵᱟᱧᱪᱟᱣ ᱮᱱᱟ? ᱤᱥᱥᱚᱨᱟᱜ ᱫᱟᱭᱟ ᱛᱮᱭ ᱵᱟᱧᱪᱟᱣ ᱮᱱᱟ᱾ ᱤᱥᱥᱚᱨ ᱵᱟᱵᱟᱭ ᱫᱟᱭᱟᱣᱟᱫᱮᱭᱟ, ᱚᱱᱟᱛᱮ ᱱᱳᱦᱟ ᱫᱚᱭ ᱵᱟᱧᱪᱟᱣ ᱮᱱᱟ᱾ ᱫᱚᱥᱟᱨᱟᱜ, ᱱᱳᱦᱟ ᱵᱟᱧᱪᱟᱣ ᱫᱚ ᱪᱤᱠᱟ ᱞᱮᱠᱟᱛᱮ ᱦᱩᱭᱱᱟ? ᱟᱫᱚ ᱚᱱᱟ ᱫᱚᱵᱚᱱ ᱧᱮᱞ ᱫᱟᱲᱮᱭᱟᱜ ᱠᱟᱱᱟ ᱡᱮ ᱱᱳᱦᱟ ᱫᱚ ᱤᱥᱥᱚᱨ ᱨᱮ ᱯᱟᱹᱛᱭᱟᱹᱣᱮᱱ ᱤᱭᱟᱹᱛᱮᱭ ᱵᱟᱧᱪᱟᱣ ᱮᱱᱟ᱾ ᱯᱟᱹᱦᱤᱞ ᱠᱟᱛᱷᱟ, ᱫᱟᱭᱟᱣᱟᱫᱮᱭᱟᱭ ᱤᱥᱥᱚᱨ ᱵᱟᱵᱟ, ᱚᱱᱟᱛᱮᱭ ᱵᱟᱧᱪᱟᱣ ᱮᱱᱟ᱾ ᱫᱚᱥᱟᱨᱟᱜ ᱫᱚᱵᱚᱱ ᱧᱮᱞ ᱠᱮᱫᱟ, ᱱᱳᱦᱟ ᱫᱚ ᱤᱥᱥᱚᱨ ᱨᱮ ᱯᱟᱹᱛᱭᱟᱹᱣ ᱮᱱᱟ, ᱚᱱᱟ ᱤᱭᱟᱹᱛᱮᱭ ᱵᱟᱧᱪᱟᱣ ᱮᱱᱟ᱾ ᱱᱩᱦ ᱫᱚ ᱤᱥᱥᱚᱨ ᱨᱮ ᱯᱟᱹᱛᱭᱟᱹᱣ ᱮᱱᱟ᱾ ᱱᱳᱦᱟ ᱫᱚ ᱵᱟᱹᱰ ᱫᱟᱜ ᱦᱚᱸ ᱵᱟᱭ ᱧᱮᱞ ᱟᱠᱟᱫ ᱛᱟᱦᱮᱸᱜᱼᱟ᱾ ᱱᱳᱦᱟ ᱫᱚ ᱚᱠᱛᱮ ᱨᱮ ᱥᱮᱨᱢᱟ ᱠᱷᱚᱱ ᱫᱟᱜ ᱦᱚᱸ ᱵᱟᱝ ᱧᱩᱨ ᱟᱠᱟᱱ ᱛᱟᱦᱮᱸᱜᱼᱟ, ᱟᱨ ᱡᱟᱦᱟᱡᱽ ᱦᱚᱸ ᱯᱟᱥᱮᱡ ᱵᱟᱭ ᱧᱮᱞ ᱟᱠᱟᱫ ᱛᱟᱦᱮᱸᱜᱼᱟ᱾ ᱢᱮᱱᱠᱷᱟᱱ ᱤᱥᱥᱚᱨ ᱵᱟᱵᱟ ᱩᱱᱤ ᱫᱚᱭ ᱢᱮᱛᱟᱣᱟᱫᱮᱭᱟ, ᱰᱩᱵᱟᱹ ᱫᱟᱜ ᱤᱧ ᱠᱩᱞᱟ, ᱟᱨ ᱥᱮᱨᱢᱟ ᱠᱷᱚᱱ ᱫᱟᱜ ᱤᱧ ᱠᱩᱞᱟ, ᱟᱨ ᱚᱱᱟᱛᱮ ᱡᱟᱦᱟᱡᱽ ᱵᱮᱱᱟᱣ ᱢᱮ᱾ ᱟᱫᱚ ᱩᱱᱤ ᱫᱚ ᱤᱥᱥᱚᱨᱟᱜ ᱠᱟᱛᱷᱟ ᱨᱮᱭ ᱯᱟᱹᱛᱭᱟᱹᱣ ᱮᱱᱟ, ᱟᱨ ᱯᱟᱹᱛᱭᱟᱹᱣ ᱠᱟᱛᱮ ᱩᱱᱤ ᱫᱚ ᱚᱱᱠᱟᱭ ᱠᱟᱹᱢᱤ ᱠᱮᱫᱟ᱾ ᱚᱱᱟ ᱤᱭᱟᱹ ᱛᱮᱜᱮ ᱱᱳᱦᱟ ᱫᱚ ᱚᱱᱟ ᱰᱩᱵᱟᱹ ᱫᱟᱜ ᱠᱷᱚᱱᱮ ᱵᱟᱧᱪᱟᱣ ᱫᱟᱲᱮᱭᱟᱫᱟ, ᱟᱡ ᱨᱮᱱ ᱜᱷᱟᱨᱚᱸᱡᱽ ᱨᱮᱱ ᱠᱚᱦᱚᱸᱭ ᱵᱟᱧᱪᱟᱣ ᱫᱟᱲᱮᱭᱟᱫ ᱠᱚᱣᱟ᱾ ᱡᱩᱫᱤ ᱟᱵᱚ ᱫᱚ ᱤᱥᱥᱚᱨ ᱨᱮᱵᱚᱱ ᱯᱟᱹᱛᱭᱟᱹᱜᱼᱟ, ᱟᱵᱚᱣᱟᱜ ᱯᱟᱹᱛᱭᱟᱹᱣ ᱜᱮ ᱟᱵᱚ ᱫᱚᱭ ᱵᱟᱧᱪᱟᱣ ᱵᱚᱱᱟ᱾ ᱮᱯᱷᱮᱥᱤ ᱠᱚᱣᱟᱜ ᱪᱤᱴᱷᱤ ᱨᱮ ᱟᱵᱚ ᱫᱚ ᱚᱱᱟ ᱜᱮᱵᱚᱱ ᱯᱟᱲᱦᱟᱣ ᱠᱮᱫᱟ ᱡᱮ ᱟᱵᱚ ᱫᱚᱵᱚᱱ ᱯᱟᱹᱛᱭᱟᱹᱣᱟᱱ ᱤᱭᱟᱹᱛᱮ ᱵᱟᱧᱪᱟᱣ ᱵᱚᱱ ᱧᱟᱢ ᱠᱮᱫᱟ᱾ ᱱᱳᱦᱟᱣᱟᱜ ᱡᱤᱭᱚᱱ ᱨᱮ ᱚᱱᱟ ᱜᱮᱵᱚᱱ ᱧᱮᱞᱮᱫ ᱠᱟᱱᱟ᱾ ᱟᱫᱚ ᱤᱵᱨᱤ ᱠᱚᱣᱟᱜ ᱪᱤᱴᱷᱤ 11 ᱟᱜ ᱦᱟᱹᱴᱤᱧ 7 ᱠᱟᱹᱞᱤ ᱫᱚ ᱱᱚᱝᱠᱟᱭ ᱢᱮᱱᱮᱫ ᱠᱟᱱᱟ, ᱚᱠᱟᱴᱟᱜ ᱫᱚ ᱩᱱᱨᱮ ᱦᱚᱸ ᱵᱟᱝ ᱧᱮᱞᱚᱜ ᱠᱟᱱ ᱛᱟᱦᱮᱸ ᱠᱟᱱ, ᱚᱱᱟ ᱨᱮᱭᱟᱝ ᱤᱥᱥᱚᱨ ᱫᱚ ᱱᱳᱦᱟᱭ ᱥᱚᱱᱛᱚᱨ ᱞᱮᱫᱮᱭᱟ᱾ ᱱᱳᱦᱟ ᱫᱚ ᱤᱥᱥᱚᱨ ᱵᱷᱚᱠᱛᱤ ᱦᱚᱲᱮ ᱛᱟᱦᱮᱸ ᱠᱟᱱᱛᱮ ᱤᱥᱥᱚᱨᱟᱜ ᱠᱟᱛᱷᱟ ᱨᱮ ᱵᱤᱥᱣᱟᱹᱥ ᱠᱟᱛᱮ ᱢᱤᱫᱴᱮᱡ ᱡᱟᱦᱟᱡᱽ ᱮ ᱵᱮᱱᱟᱣ ᱞᱮᱫᱟ, ᱡᱮᱢᱚᱱ ᱟᱡᱟᱜ ᱜᱷᱟᱨᱚᱸᱡᱽ ᱨᱮᱱ ᱠᱚ ᱨᱩᱠᱷᱤᱭᱟᱹ ᱠᱚ ᱧᱟᱢ᱾ ᱱᱳᱦᱟ ᱫᱚ ᱟᱡᱟᱜ ᱵᱤᱥᱣᱟᱹᱥ ᱦᱚᱛᱮ ᱛᱮᱜᱮ ᱫᱷᱟᱹᱨᱛᱤ ᱨᱮᱱ ᱠᱚ ᱫᱩᱥᱤ ᱢᱮᱱᱛᱮᱭᱮ ᱥᱟᱹᱵᱩᱫ ᱞᱮᱫ ᱠᱚᱣᱟ ᱟᱨ ᱤᱥᱚᱨ ᱴᱷᱮᱱ ᱫᱷᱚᱨᱚᱢ ᱢᱮᱱᱛᱮ ᱟᱛᱟᱝᱚᱜ ᱨᱮᱭᱟᱜ ᱟᱹᱭᱫᱟᱹᱨᱤᱭᱮ ᱧᱟᱢ ᱞᱮᱫᱟ, ᱚᱱᱮ ᱚᱠᱟ ᱫᱚ ᱮᱠᱮᱱ ᱵᱤᱥᱣᱟᱹᱥ ᱦᱚᱛᱮ ᱛᱮᱜᱮ ᱧᱟᱢᱚᱜ ᱠᱟᱱ᱾ ᱟᱹᱰᱤ ᱯᱩᱥᱴᱟᱹᱣ, ᱱᱚᱣᱟ ᱫᱚ ᱵᱟᱭ ᱧᱮᱞ ᱟᱠᱟᱫ ᱛᱟᱦᱮᱸᱜᱼᱟ, ᱢᱮᱱᱠᱷᱟᱱ ᱮᱱᱦᱚᱸ ᱤᱥᱚᱨᱟᱜ ᱠᱟᱛᱷᱟ ᱨᱮ ᱯᱟᱹᱛᱭᱟᱹᱣᱮᱱ ᱤᱭᱟᱹᱛᱮ, ᱡᱟᱦᱟᱡᱽ ᱮ ᱵᱮᱱᱟᱣ ᱠᱮᱫ ᱤᱭᱟᱹᱛᱮ, ᱱᱚᱦᱟ ᱟᱨ ᱜᱷᱟᱨᱚᱸᱡᱽ ᱨᱮᱱ ᱠᱚᱫᱚ ᱠᱚ ᱵᱟᱧᱪᱟᱣ ᱮᱱᱟ᱾ ᱱᱚᱰᱮ ᱠᱚ ᱟᱵᱚ ᱦᱚᱸ ᱚᱱᱠᱟ ᱜᱮ ᱯᱟᱹᱛᱭᱟᱹᱣ ᱡᱟᱹᱨᱩᱲ ᱠᱟᱱ ᱛᱟᱵᱚᱱᱟ᱾ ᱱᱚᱣᱟ ᱫᱷᱟᱹᱨᱛᱤ ᱨᱮᱱ ᱢᱟᱱᱣᱟ ᱠᱚ ᱚᱠᱚᱭ ᱫᱚ ᱛᱮᱦᱮᱧ ᱱᱚᱣᱟ ᱫᱷᱟᱹᱨᱛᱤ ᱨᱮᱠᱚ ᱡᱤᱣᱮᱫᱚᱜ ᱠᱟᱱ, ᱡᱩᱫᱤ ᱫᱟᱨᱟ ᱠᱟᱱ ᱤᱥᱚᱨᱟᱜ ᱵᱤᱪᱟᱹᱨ ᱠᱷᱚᱱ ᱵᱟᱧᱪᱟᱣ ᱥᱟᱱᱟᱭᱮᱫ ᱠᱚᱣᱟ, ᱛᱚᱵᱮ ᱩᱱᱠᱩ ᱫᱚ ᱯᱨᱚᱵᱷᱩ ᱨᱮ ᱯᱟᱹᱛᱭᱟᱹᱣ ᱨᱮᱭᱟᱜ ᱡᱟᱹᱨᱩᱲ ᱢᱮᱱᱟᱜ ᱛᱟᱠᱚᱣᱟ᱾ ᱮᱱᱛᱮ ᱵᱮᱜᱚᱨ ᱯᱟᱹᱛᱭᱟᱹᱣ ᱛᱮᱫᱚ ᱵᱟᱠᱚ ᱵᱟᱧᱪᱟᱣ ᱫᱟᱲᱮᱭᱟᱜᱼᱟ᱾ ᱟᱫᱚ ᱟᱵᱚ ᱛᱤᱱᱟᱹᱜ ᱵᱚᱱ ᱯᱟᱹᱛᱭᱟᱹᱣ ᱟᱠᱟᱱ, ᱟᱵᱚ ᱦᱚᱸ ᱵᱟᱵᱚᱱ ᱧᱮᱞ ᱟᱠᱟᱫᱟ ᱟᱭᱢᱟ ᱡᱤᱱᱤᱥ᱾ ᱟᱵᱚᱣᱟᱜ ᱢᱮᱫ ᱛᱮ ᱫᱟᱨᱟᱠᱟᱱ ᱫᱤᱱ ᱨᱮᱭᱟᱜ ᱟᱭᱢᱟ ᱩᱛᱟᱹᱨ ᱡᱤᱱᱤᱥ ᱠᱚ ᱵᱟᱵᱚᱱ ᱧᱮᱞ ᱟᱠᱟᱫᱟ᱾ ᱫᱟᱨᱟᱠᱟᱱ ᱵᱤᱪᱟᱹᱨ ᱵᱟᱵᱚᱫ ᱛᱮ ᱵᱟᱵᱚᱱ ᱧᱮᱞ ᱟᱠᱟᱫᱟ᱾ ᱟᱭᱢᱟ ᱩᱛᱟᱹᱨ ᱡᱤᱱᱤᱥ ᱫᱚ ᱟᱵᱚ ᱫᱚᱵᱚᱱ ᱯᱟᱹᱛᱭᱟᱹᱣ ᱠᱟᱱᱟ᱾ ᱤᱵᱨᱤ ᱠᱚᱣᱟᱜ ᱪᱤᱴᱷᱤ ᱟᱨ ᱯᱟᱹᱦᱤᱞ ᱦᱟᱹᱴᱤᱧ, ᱯᱟᱹᱦᱤᱞ ᱠᱟᱹᱞᱤ ᱟᱨ ᱫᱚᱥᱟᱨ ᱠᱟᱹᱞᱤ ᱫᱚ ᱢᱮᱱᱫᱟ, ᱰᱷᱮᱨ ᱫᱤᱱ ᱞᱟᱦᱟᱨᱮ ᱱᱟᱵᱤ ᱠᱚ ᱦᱚᱛᱮᱛᱮ ᱤᱥᱚᱨ ᱫᱚ ᱟᱵᱚᱨᱮᱱ ᱦᱟᱯᱲᱟᱢ ᱠᱚ ᱴᱷᱮᱱ ᱟᱹᱰᱤ ᱫᱷᱟᱣ ᱟᱨ ᱟᱹᱰᱤ ᱞᱮᱠᱟᱛᱮ ᱛᱷᱚᱲᱟ ᱛᱷᱚᱲᱟ ᱛᱮᱭᱮ ᱜᱟᱞᱢᱟᱨᱟᱣᱟᱫ ᱠᱚ ᱛᱟᱦᱮᱸ ᱠᱟᱱᱟ᱾ ᱢᱮᱱᱠᱷᱟᱱ ᱥᱮᱥᱟ ᱥᱤᱥᱤ ᱫᱤᱱ ᱠᱚᱨᱮ ᱩᱱᱤ ᱫᱚ ᱟᱡ ᱨᱮᱱ ᱦᱚᱯᱚᱱ ᱦᱚᱛᱮᱛᱮ ᱟᱵᱚ ᱠᱚᱭ ᱜᱟᱞᱢᱟᱨᱟᱣ ᱟᱠᱟᱫ ᱵᱚᱱᱟ᱾ ᱤᱥᱚᱨ ᱫᱚ ᱟᱡ ᱨᱮᱱ ᱦᱚᱯᱚᱱ ᱥᱟᱱᱟᱢᱟᱜ ᱨᱮᱱ ᱟᱹᱭᱫᱟᱹᱨᱤ ᱦᱩᱭᱩᱜ ᱞᱟᱹᱜᱤᱫ ᱮ ᱫᱚᱦᱚ ᱠᱮᱫᱮᱭᱟ᱾ ᱟᱨ ᱦᱚᱯᱚᱱ ᱦᱚᱛᱮ ᱛᱮᱜᱮ ᱩᱱᱤ ᱫᱚ ᱥᱟᱱᱟᱢᱟᱜ ᱮ ᱥᱤᱨᱡᱟᱹᱣ ᱠᱮᱫᱟ᱾ ᱟᱫᱚ ᱟᱵᱚ ᱫᱚᱵᱚᱱ ᱧᱮᱞᱮᱫ ᱠᱟᱱᱟ ᱡᱮ ᱥᱮᱫᱟᱭ ᱨᱮ, ᱢᱟᱨᱮ ᱱᱤᱭᱚᱢ ᱚᱠᱛᱮ ᱨᱮ ᱤᱥᱚᱨ ᱫᱚ ᱱᱟᱵᱤ ᱠᱚ ᱦᱚᱛᱮ ᱛᱮ ᱜᱟᱞᱢᱟᱨᱟᱜ ᱠᱟᱱ ᱛᱟᱦᱮᱸᱜᱼᱟ, ᱢᱮᱱᱠᱷᱟᱱ ᱱᱟᱣᱟ ᱱᱤᱭᱚᱢ ᱚᱠᱛᱮ ᱨᱮ, ᱥᱮᱥᱟ ᱥᱤᱥᱤ ᱫᱤᱱ ᱨᱮ ᱤᱥᱚᱨ ᱫᱚ ᱟᱡ ᱨᱮᱱ ᱦᱚᱯᱚᱱ ᱦᱚᱛᱮ ᱛᱮ ᱜᱟᱞᱢᱟᱨᱟᱣ ᱮᱱᱟ᱾ ᱟᱨ ᱟᱵᱚ ᱫᱚ ᱟᱵᱚᱣᱟᱜ ᱵᱤᱥᱣᱟᱹᱥ ᱛᱮᱜᱮ, ᱩᱱᱤ ᱨᱮ ᱵᱤᱥᱣᱟᱹᱥᱚᱜ ᱛᱮᱜᱮ ᱵᱟᱧᱪᱟᱣ ᱵᱚᱱ ᱧᱟᱢᱮᱫ ᱠᱟᱱᱟ᱾ ᱮᱯᱷᱮᱥᱤ ᱠᱚ ᱫᱚᱥᱟᱨ ᱦᱟᱹᱴᱤᱧ 8 ᱠᱟᱹᱞᱤ ᱨᱮ, ᱞᱟᱦᱟ ᱛᱮᱵᱚᱱ ᱯᱟᱲᱦᱟᱣ ᱠᱮᱫᱟ, ᱟᱨ ᱵᱚᱱ ᱫᱚᱦᱲᱟᱭᱟ᱾ ᱚᱸᱰᱮ ᱫᱚ ᱱᱚᱝᱠᱟ ᱚᱞ ᱠᱟᱱᱟ, ᱮᱯᱷᱮᱥᱤ ᱫᱚᱥᱟᱨ ᱦᱟᱹᱴᱤᱧ ᱨᱮᱭᱟᱜ 8 ᱠᱟᱹᱞᱤ, "ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱚᱱᱟ ᱫᱚ ᱤᱥᱚᱨᱟᱜ ᱫᱟᱱ ᱠᱟᱱᱟ᱾" ᱤᱥᱚᱨᱟᱜ ᱫᱟᱭᱟ ᱛᱮ ᱟᱨ ᱟᱵᱚᱣᱟᱜ ᱵᱤᱥᱣᱟᱹᱥ ᱛᱮ ᱟᱵᱚ ᱫᱚᱵᱚᱱ ᱵᱟᱧᱪᱟᱣ ᱮᱱᱟ᱾ ᱚᱱᱟ ᱛᱮᱜᱮ ᱡᱚᱦᱚᱱᱟᱜ ᱵᱷᱟᱜᱮ ᱥᱚᱢᱵᱟᱫ ᱟᱨ ᱛᱮᱥᱟᱨ ᱦᱟᱹᱴᱤᱧ 16ᱟᱜ ᱠᱟᱹᱞᱤ ᱫᱚ ᱢᱮᱱᱫᱟ, ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚ, ᱵᱤᱪᱠᱚᱢ ᱡᱟᱭ ᱡᱩᱜᱽ ᱡᱤᱭᱚᱱ ᱛᱟᱦᱮᱱ ᱛᱟᱠᱚ᱾ ᱦᱟᱞᱮᱞᱩᱭᱟ᱾ ᱤᱥᱥᱚᱨ ᱵᱟᱵᱟ ᱥᱟᱨᱦᱟᱣ ᱦᱩᱭ ᱠᱚᱜ ᱢᱟ᱾ ᱛᱮᱦᱮᱧ ᱫᱚ ᱛᱤᱱᱟᱹᱜ ᱦᱚᱲ ᱩᱱᱤ ᱨᱮᱠᱚ ᱯᱟᱹᱛᱭᱟᱹᱜᱼᱟ, ᱡᱚᱛᱚ ᱜᱮ ᱤᱥᱥᱚᱨᱟᱜ ᱫᱟᱨᱟᱠᱟᱱ ᱵᱤᱪᱟᱹᱨ ᱠᱷᱚᱱ ᱠᱚ ᱵᱟᱧᱪᱟᱣ ᱫᱟᱲᱮᱭᱟᱜᱼᱟ᱾ ᱩᱱ ᱚᱠᱛᱮ ᱨᱮ ᱛᱤᱱᱟᱹᱜ ᱦᱚᱲ ᱠᱚ ᱤᱥᱥᱚᱨ ᱠᱚ ᱯᱟᱹᱛᱭᱟᱹᱣ ᱮᱱᱟ ᱟᱨ ᱩᱱᱠᱩ ᱫᱚ ᱰᱩᱵᱟᱹ ᱫᱟᱜ ᱠᱷᱚᱱ ᱠᱚ ᱵᱟᱧᱪᱟᱣ ᱮᱱᱟ᱾ ᱢᱮᱱᱠᱷᱟᱱ ᱮᱠᱮᱱ ᱱᱚᱦᱟ ᱨᱮᱱ ᱜᱷᱟᱨᱚᱸᱡᱽ ᱨᱮ ᱱᱚᱦᱟ ᱜᱮᱭ ᱯᱟᱹᱛᱭᱟᱹᱣ ᱞᱮᱱᱟ ᱟᱨ ᱦᱚᱲ ᱫᱚ ᱵᱟᱠᱚ ᱯᱟᱹᱛᱭᱟᱹᱣ ᱞᱮᱱᱟ᱾ ᱯᱟᱥᱮᱡ ᱩᱱ ᱚᱠᱛᱮ ᱨᱮ ᱱᱚᱦᱟ ᱛᱤᱨᱮ ᱡᱟᱦᱟᱡᱽ ᱮ ᱵᱮᱱᱟᱣᱮᱫ ᱠᱟᱱ ᱛᱟᱦᱮᱸᱜᱼᱟ, ᱟᱫᱚᱭ ᱞᱟᱹᱭ ᱠᱚ ᱠᱟᱱ ᱛᱟᱦᱮᱸᱜᱼᱟ ᱡᱮ ᱤᱥᱥᱚᱨ ᱫᱚ ᱫᱷᱟᱹᱨᱛᱤ ᱨᱮ ᱫᱟᱜ ᱮ ᱠᱩᱞ ᱞᱟᱹᱜᱤᱫ, ᱰᱩᱵᱟᱹ ᱫᱟᱜ ᱮ ᱠᱩᱞ ᱞᱟᱹᱜᱤᱫ, ᱚᱱᱟᱛᱮ ᱡᱟᱦᱟᱡᱽ ᱤᱧ ᱵᱮᱱᱟᱣ ᱮᱫᱟ᱾ ᱟᱨ ᱤᱧ ᱦᱩᱫᱤᱥ ᱫᱟ ᱯᱟᱥᱮᱡ ᱚᱠᱚᱭ ᱜᱮ ᱵᱟᱠᱚ ᱯᱟᱹᱛᱭᱟᱹᱣ ᱞᱮᱱᱟ᱾ ᱦᱚᱲ ᱠᱚ ᱞᱟᱸᱫᱟᱣ ᱟᱫᱮᱭᱟ ᱱᱚᱦᱟ, ᱢᱮᱱ ᱠᱮᱫᱟ ᱠᱚ, "ᱱᱩᱭ ᱦᱟᱲᱟᱢ ᱫᱚᱭ ᱯᱟᱜᱽᱞᱟᱣ ᱠᱟᱱᱟ, ᱠᱚᱝᱠᱟᱣ ᱠᱟᱱᱟ᱾" ᱢᱮᱱᱠᱷᱟᱱ ᱱᱚᱦᱟ ᱫᱚ ᱤᱥᱥᱚᱨ ᱵᱟᱵᱟ ᱚᱠᱟᱴᱟᱭ ᱢᱮᱛᱟᱣᱟᱫᱮ ᱛᱟᱦᱮᱱ, ᱚᱱᱟᱨᱮ ᱯᱟᱹᱛᱭᱟᱹᱣ ᱟᱠᱟᱭ ᱜᱮ ᱛᱟᱦᱮᱸᱭᱮᱱᱟ᱾ ᱟᱨ ᱚᱱᱟ ᱤᱭᱟᱹ ᱛᱮᱜᱮ ᱩᱱᱤ ᱟᱨ ᱩᱱᱤᱭᱟᱜ ᱜᱷᱟᱨᱚᱸᱡᱽ ᱨᱮᱱ ᱡᱚᱛᱚ ᱦᱚᱲ ᱫᱚᱠᱚ ᱵᱟᱧᱪᱟᱣ ᱫᱟᱲᱮᱭᱟᱫᱟ᱾ ᱛᱮᱥᱟᱨᱟᱜ, ᱪᱤᱠᱟ ᱞᱮᱠᱟᱛᱮ ᱱᱚᱦᱟ ᱫᱚᱭ ᱵᱟᱧᱪᱟᱣ ᱮᱱᱟ? ᱟᱫᱚ ᱟᱵᱚ ᱵᱚᱱ ᱧᱮᱞᱮᱫ ᱠᱟᱱᱟ ᱡᱮ ᱩᱱᱤ ᱫᱚ ᱦᱩᱠᱩᱢᱮ ᱵᱟᱛᱟᱣ ᱠᱮᱫ ᱤᱭᱟᱹᱛᱮ ᱵᱟᱧᱪᱟᱣ ᱮᱱᱟ᱾ ᱯᱟᱹᱦᱤᱞ ᱠᱟᱛᱷᱟ, ᱤᱥᱥᱚᱨᱟᱜ ᱫᱟᱭᱟᱭ ᱧᱟᱢ ᱠᱮᱫᱟ, ᱚᱱᱟᱛᱮᱭ ᱵᱟᱧᱪᱟᱣ ᱮᱱᱟ᱾ ᱫᱚᱥᱟᱨᱟᱜ, ᱩᱱᱤ ᱫᱚ ᱯᱨᱚᱵᱷᱩ ᱨᱮ ᱯᱟᱹᱛᱭᱟᱹᱣ ᱮᱱᱟ, ᱚᱱᱟᱛᱮ ᱵᱟᱧᱪᱟᱣ ᱮᱱᱟ᱾ ᱛᱮᱥᱟᱨᱟᱜ ᱫᱚᱵᱚᱱ ᱧᱮᱞᱮᱫ ᱠᱟᱱᱟ, ᱱᱚᱦᱟ ᱫᱚ ᱤᱥᱥᱚᱨᱟᱜ ᱦᱩᱠᱩᱢᱮ ᱵᱟᱛᱟᱣ ᱠᱮᱫᱟ, ᱚᱱᱟᱛᱮ ᱵᱟᱧᱪᱟᱣ ᱮᱱᱟ᱾ ᱟᱫᱚ ᱡᱮᱱᱮᱥᱤᱥ ᱯᱩᱛᱷᱤ 6 ᱦᱟᱹᱴᱤᱧ 22 ᱠᱟᱹᱞᱤ ᱫᱚᱭ ᱢᱮᱱᱫᱟ, ᱱᱚᱦᱟ ᱫᱚ ᱤᱥᱥᱚᱨᱟᱜ ᱦᱩᱠᱩᱢ ᱞᱮᱠᱟ ᱡᱚᱛᱚᱣᱟᱜ ᱜᱮᱭᱮ ᱠᱟᱹᱢᱤ ᱠᱮᱫᱟ᱾ ᱦᱮᱸ, ᱤᱥᱥᱚᱨᱟᱜ ᱦᱩᱠᱩᱢ ᱞᱮᱠᱟ ᱡᱚᱛᱚᱣᱟᱜ ᱮ ᱠᱟᱹᱢᱤ ᱠᱮᱫᱟ᱾ 7 ᱦᱟᱹᱴᱤᱧ ᱟᱨ 5ᱟᱜ ᱠᱟᱹᱞᱤ ᱦᱚᱸᱭ ᱢᱮᱱᱫᱟ, ᱯᱨᱚᱵᱷᱩ ᱤᱥᱥᱚᱨᱟᱜ ᱦᱩᱠᱩᱢ ᱞᱮᱠᱟ ᱜᱮ ᱱᱚᱦᱟ ᱫᱚ ᱡᱚᱛᱚᱣᱟᱜ ᱮ ᱠᱟᱹᱢᱤ ᱠᱮᱫᱟ᱾ ᱤᱥᱥᱚᱨ ᱵᱟᱵᱟ ᱫᱚ ᱛᱤᱨᱮ ᱱᱚᱣᱟ ᱫᱷᱟᱹᱨᱛᱤ ᱨᱮᱱ ᱦᱚᱲ ᱠᱚ ᱱᱚᱥᱴᱚ ᱠᱚ ᱨᱮᱭᱟᱜ ᱮ ᱯᱚᱱᱛᱷᱟ ᱠᱮᱫᱟ, ᱱᱚᱦᱟ ᱫᱚ ᱡᱚᱛᱚᱭ ᱞᱟᱹᱭ ᱟᱫᱮᱭᱟ᱾ ᱟᱨᱮ ᱢᱮᱛᱟᱣ ᱫᱮᱭᱟ ᱡᱮ ᱟᱢ ᱫᱚ ᱪᱮᱫ ᱪᱤᱠᱟᱭ ᱦᱩᱭᱩᱜ ᱛᱟᱢᱟ ᱢᱮᱱᱛᱮ᱾ ᱩᱱᱤ ᱫᱚᱭ ᱢᱮᱛᱟᱣ ᱫᱮᱭᱟ, ᱡᱟᱦᱟᱡᱽ ᱵᱮᱱᱟᱣ ᱢᱮ᱾ ᱤᱥᱥᱚᱨ ᱵᱟᱵᱟ ᱪᱮᱫ ᱦᱩᱠᱩᱢ ᱟᱫᱮᱭᱟ? ᱢᱤᱫᱴᱮᱱ ᱡᱟᱦᱟᱡᱽ ᱵᱮᱱᱟᱣ ᱮ ᱢᱮᱛᱟᱣ ᱫᱮᱭᱟ᱾ 14ᱟᱜ ᱠᱟᱹᱞᱤ ᱠᱷᱚᱱ 17ᱟᱜ ᱠᱟᱹᱞᱤ ᱨᱮ ᱟᱵᱚ ᱫᱚᱵᱚᱱ ᱯᱟᱲᱦᱟᱣᱮᱫ ᱠᱟᱱᱟ᱾ ᱟᱨᱮ ᱢᱮᱛᱟᱣ ᱫᱮᱭᱟ, 18 ᱠᱟᱹᱞᱤ ᱠᱷᱚᱱ 20 ᱠᱟᱹᱞᱤ ᱨᱮ ᱟᱯᱮ ᱫᱚ ᱡᱟᱦᱟᱡᱽ ᱨᱮ ᱵᱚᱞᱚᱜ ᱯᱮ᱾ ᱤᱱᱟᱹ ᱠᱟᱛᱮ ᱵᱚᱱ ᱧᱮᱞᱮᱫ ᱠᱟᱱᱟ, ᱞᱟᱦᱟ ᱥᱮᱫ, ᱟᱨᱮ ᱢᱮᱛᱟ ᱠᱮᱫᱮᱭᱟ, ᱟᱢ ᱥᱚᱸᱜᱮ ᱛᱮ ᱡᱟᱱᱣᱟᱨ ᱠᱚ ᱢᱤᱫᱴᱮᱱ ᱡᱩᱨᱤ, ᱢᱮᱛᱟᱜ ᱢᱮ ᱡᱩᱨᱤ ᱯᱟᱹᱨᱤ, ᱩᱱᱠᱩ ᱫᱚ ᱡᱚᱲᱟ ᱡᱚᱲᱟ ᱡᱟᱦᱟᱡᱽ ᱨᱮ ᱟᱫᱮᱨ ᱠᱚᱢ᱾ ᱟᱨ ᱤᱱᱟᱹ ᱠᱟᱛᱮ ᱢᱮᱛᱟᱣ ᱫᱮᱭᱟ ᱡᱮ ᱩᱱ ᱡᱚᱢᱟᱜ, ᱟᱯᱮ ᱞᱟᱹᱜᱤᱫ ᱡᱚᱢᱟᱜ ᱟᱨ ᱡᱟᱱᱣᱟᱨ ᱠᱚ ᱞᱟᱹᱜᱤᱫ ᱡᱚᱢᱟᱜ ᱦᱚᱸ ᱟᱢ ᱫᱚ ᱡᱟᱦᱟᱡᱽ ᱨᱮ ᱟᱫᱮᱨ ᱢᱮ᱾ ᱟᱨ ᱱᱚᱦᱟ ᱫᱚ ᱤᱥᱥᱚᱨ ᱵᱟᱵᱟ ᱚᱠᱟᱴᱟᱜ ᱦᱩᱠᱩᱢᱮᱢ ᱮᱢᱟᱣᱫᱮ, ᱚᱱᱠᱟ ᱜᱮ ᱠᱟᱹᱢᱤ ᱠᱮᱫᱟ᱾ ᱚᱱᱠᱟ ᱜᱮ ᱥᱚᱥᱛᱚᱨ ᱫᱚᱵᱚᱱ ᱯᱟᱲᱦᱟᱣᱮᱫ ᱠᱟᱱᱟ᱾ ᱢᱟᱨᱟᱝ ᱠᱟᱹᱢᱤ ᱛᱟᱦᱮᱸ ᱠᱟᱱᱟ᱾ ᱟᱨ ᱟᱭᱢᱟ ᱵᱚᱪᱷᱚᱨ ᱞᱟᱜᱟᱣᱮᱱᱟ᱾ ᱟᱫᱚᱢ ᱦᱚᱲ ᱠᱚ ᱢᱮᱱᱟ, ᱯᱟᱥᱮᱡ 100 ᱵᱚᱪᱷᱚᱨ ᱜᱟᱱ ᱞᱟᱜᱟᱣᱮᱱᱟ᱾ ᱦᱮᱸ, ᱪᱤᱠᱟᱹᱛᱮ ᱚᱱᱠᱟ ᱫᱚᱠᱚ ᱢᱮᱱᱟ? ᱮᱱᱛᱮᱫ ᱛᱤᱨᱮ 500 ᱵᱚᱪᱷᱚᱨ ᱨᱮᱱ ᱛᱟᱦᱮᱸ ᱠᱟᱱᱟ ᱱᱚᱦᱟ ᱫᱚ, ᱩᱱ ᱚᱠᱛᱮ ᱨᱮ ᱤᱥᱥᱚᱨ ᱵᱟᱵᱟ ᱫᱚᱭ ᱜᱟᱞᱢᱟᱨᱟᱣ ᱫᱮᱭᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ, ᱛᱤᱨᱮ 600 ᱵᱚᱪᱷᱚᱨ ᱨᱮᱱᱮ ᱦᱩᱭᱱᱟ, ᱩᱱ ᱚᱠᱛᱮ ᱨᱮ ᱰᱩᱵᱟᱹ ᱫᱟᱜ ᱦᱮᱡ ᱮᱱᱟ᱾ ᱟᱫᱚ ᱚᱱᱟ ᱛᱮᱠᱚ ᱢᱮᱱᱟ, ᱞᱟᱜᱽᱵᱷᱟᱜᱽ 100 ᱵᱚᱪᱷᱚᱨ ᱜᱟᱱ, 100 ᱵᱚᱪᱷᱚᱨ ᱜᱟᱱ ᱚᱠᱛᱮ ᱛᱟᱦᱮᱸ ᱠᱟᱱᱟ, ᱤᱥᱥᱚᱨ ᱵᱟᱵᱟ ᱫᱚ ᱟᱹᱛ ᱮ ᱮᱢᱟᱜ ᱠᱚ ᱛᱟᱦᱮᱸᱜᱼᱟ, ᱡᱮᱢᱚᱱ ᱦᱚᱲ ᱠᱚᱫᱚ ᱠᱚ ᱯᱟᱹᱛᱭᱟᱹᱣ ᱟᱨ ᱦᱩᱠᱩᱢ ᱠᱚ ᱵᱟᱛᱟᱣ, ᱢᱮᱱᱠᱷᱟᱱ ᱱᱚᱦᱟ ᱪᱷᱟᱰᱟ ᱪᱤᱞᱤ ᱜᱮ ᱵᱟᱠᱚ ᱯᱟᱹᱛᱭᱟᱹᱣ ᱞᱮᱱᱟ ᱟᱨ ᱵᱟᱝ ᱠᱚ ᱦᱩᱠᱩᱢ ᱠᱚ ᱵᱟᱛᱟᱣ ᱞᱮᱫᱟ᱾ ᱱᱚᱰᱮ ᱠᱚ ᱤᱥᱥᱚᱨᱟᱜ ᱮᱫᱽᱨᱮ ᱠᱷᱚᱱ, ᱤᱥᱥᱚᱨᱟᱜ ᱵᱤᱪᱟᱹᱨ ᱠᱷᱚᱱ ᱵᱟᱧᱪᱟᱣ ᱞᱟᱹᱜᱤᱫ ᱱᱚᱦᱟ ᱫᱚ ᱦᱩᱠᱩᱢᱮ ᱵᱟᱛᱟᱣ ᱠᱮᱫᱟ ᱟᱨ ᱚᱱᱟ ᱛᱮᱜᱮ ᱵᱟᱧᱪᱟᱣ ᱮᱱᱟ᱾ ᱡᱟᱦᱟᱡᱽ ᱮ ᱵᱮᱱᱟᱣ ᱠᱮᱫᱟ ᱤᱥᱥᱚᱨᱟᱜ ᱦᱩᱠᱩᱢ ᱞᱮᱠᱟᱜᱮ᱾ ᱩᱱᱤ ᱚᱠᱟ ᱞᱮᱠᱟᱭ ᱢᱮᱛᱟᱣ ᱫᱮ, ᱢᱟᱨᱟᱝ ᱡᱟᱦᱟᱡᱽ, 300 ᱦᱟᱛ ᱡᱤᱞᱤᱧ, ᱟᱨ ᱚᱱᱠᱟ ᱞᱮᱠᱟᱜᱮ ᱚᱥᱟᱨ ᱟᱨ ᱩᱥᱩᱞ, ᱦᱮᱸ, 50 ᱢᱚᱠᱟ ᱚᱥᱟᱨ ᱟᱨ 30 ᱢᱚᱠᱟ ᱩᱥᱩᱞ, ᱚᱱᱠᱟᱭ ᱵᱮᱱᱟᱣ ᱠᱮᱫᱟ᱾ ᱱᱚᱰᱮ ᱠᱚ ᱪᱮᱫ ᱤᱧ ᱞᱟᱹᱭ ᱟᱵᱚᱱ ᱠᱟᱱᱟ? ᱟᱵᱚ ᱦᱚᱸ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱩᱫᱤ ᱟᱵᱚ ᱫᱚ ᱵᱟᱧᱪᱟᱣ ᱥᱟᱱᱟᱭᱮᱫ ᱵᱚᱱᱟ, ᱫᱟᱨᱟᱠᱟᱱ ᱵᱤᱪᱟᱹᱨ ᱠᱷᱚᱱ ᱟᱵᱚ ᱫᱚ ᱵᱟᱧᱪᱟᱣ ᱥᱟᱱᱟᱭᱮᱫ ᱵᱚᱱ ᱠᱟᱱᱟ᱾ ᱱᱚᱦᱟ ᱫᱚ ᱡᱟᱦᱟᱡᱽ ᱮ ᱵᱮᱱᱟᱣ ᱠᱮᱫᱟ ᱟᱨ ᱵᱮᱱᱟᱣ ᱠᱟᱛᱮ ᱚᱱᱟᱨᱮ ᱵᱚᱞᱚᱭᱮᱱᱟ, ᱟᱡ ᱥᱚᱸᱜᱮ ᱛᱮᱱ ᱠᱚᱭ ᱤᱫᱤ ᱟᱫᱮᱨ ᱠᱮᱫ ᱠᱚᱣᱟ ᱟᱨ ᱡᱚᱢᱟᱜ ᱦᱚᱸᱭ ᱟᱫᱮᱨ ᱠᱮᱫᱟ᱾ ᱚᱱᱠᱟ ᱞᱮᱠᱟ ᱛᱮᱠᱚ ᱵᱟᱧᱪᱟᱣ ᱮᱱᱟ᱾ ᱱᱚᱣᱟ ᱡᱟᱦᱟᱡᱽ ᱫᱚ ᱞᱟᱦᱟᱨᱮᱧ ᱞᱟᱹᱭᱟᱫ ᱵᱚᱱᱟ, ᱯᱨᱚᱵᱷᱩ ᱡᱤᱥᱩ ᱢᱟᱹᱥᱤ ᱠᱟᱱᱟᱭ᱾ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱴᱷᱮᱱ ᱠᱚ ᱦᱤᱡᱩᱜᱼᱟ, ᱩᱱᱤ ᱨᱮ ᱠᱚ ᱯᱟᱹᱛᱭᱟᱹᱜᱼᱟ, ᱦᱩᱠᱩᱢ ᱠᱚ ᱵᱟᱛᱟᱣᱟ, ᱩᱱᱠᱩ ᱫᱚᱠᱚ ᱵᱟᱧᱪᱟᱜᱼᱟ᱾ ᱟᱵᱚ ᱦᱚᱸ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱯᱟᱹᱦᱤᱞᱟᱜ ᱡᱚᱦᱚᱱᱟᱜ ᱪᱤᱴᱷᱤ ᱟᱨ ᱚᱱᱟ ᱨᱮᱭᱟᱜ 5 ᱦᱟᱹᱴᱤᱧ, 3 ᱠᱟᱹᱞᱤ ᱟᱨ 4 ᱠᱟᱹᱞᱤ ᱫᱚ ᱢᱮᱱᱫᱟ, ᱤᱥᱚᱨᱟᱜ ᱦᱩᱠᱩᱢ ᱠᱚ ᱫᱚᱦᱚᱭ ᱜᱮ ᱦᱩᱭᱩᱜ ᱠᱟᱱᱟ ᱤᱥᱚᱨ ᱫᱩᱞᱟᱹᱲ ᱫᱚ᱾ ᱩᱱᱤᱭᱟᱜ ᱦᱩᱠᱩᱢ ᱠᱚ ᱫᱚ ᱦᱟᱢᱟᱞ ᱵᱚᱡᱷᱟ ᱞᱮᱠᱟ ᱫᱚ ᱵᱟᱝ ᱠᱟᱱᱟ᱾ ᱮᱱᱛᱮ ᱤᱥᱚᱨ ᱨᱮᱱ ᱢᱤᱫ ᱠᱮ ᱢᱤᱫ ᱜᱤᱫᱽᱨᱟᱹ ᱠᱚᱫᱚ ᱫᱷᱟᱹᱨᱛᱤ ᱠᱚ ᱵᱷᱟᱜᱟᱣ ᱮᱫᱟ᱾ ᱫᱷᱟᱹᱨᱛᱤ ᱨᱮ ᱚᱠᱟᱴᱟᱜ ᱮ ᱡᱤᱛᱟᱹᱣ ᱟᱠᱟᱱ, ᱚᱱᱟ ᱠᱟᱱ ᱜᱮᱭᱟ ᱟᱵᱚᱣᱟᱜ ᱯᱟᱹᱛᱭᱟᱹᱣ ᱫᱚ᱾ ᱦᱮᱸ, ᱟᱨᱦᱚᱸ ᱮᱴᱟᱜ ᱡᱟᱭᱜᱟ ᱨᱮ ᱤᱥᱚᱨᱟᱜ ᱦᱩᱠᱩᱢ ᱵᱟᱵᱚᱫ ᱛᱮ ᱢᱮᱱᱟᱜᱼᱟ᱾ ᱟᱨ ᱟᱵᱚ ᱫᱚ ᱦᱩᱠᱩᱢ ᱵᱟᱛᱟᱣ ᱨᱮᱭᱟᱜ ᱢᱤᱫᱴᱮᱱ ᱢᱚᱡᱽ ᱱᱚᱢᱩᱱᱟ ᱢᱮᱱᱟᱜ ᱛᱟᱵᱚᱱᱟ᱾ ᱯᱨᱚᱵᱷᱩ ᱡᱤᱥᱩ ᱢᱟᱹᱥᱤ ᱦᱩᱠᱩᱢᱮ ᱵᱟᱛᱟᱣ ᱠᱮᱫᱟ ᱤᱥᱚᱨᱟᱜ᱾ ᱜᱩᱡᱩᱜ ᱦᱟᱹᱵᱤᱡ ᱫᱩᱠ ᱥᱟᱦᱟᱣ ᱛᱩᱞᱩᱡ ᱩᱱᱤ ᱫᱚ ᱤᱥᱚᱨᱟᱜ ᱦᱩᱠᱩᱢᱮ ᱵᱟᱛᱟᱣ ᱠᱮᱫᱟ᱾ ᱤᱵᱨᱤ ᱠᱚᱣᱟᱜ ᱪᱤᱴᱷᱤ 5 ᱦᱟᱹᱴᱤᱧ 8 ᱠᱟᱹᱞᱤ ᱠᱷᱚᱱ 9 ᱠᱟᱹᱞᱤ ᱵᱚᱱ ᱯᱟᱲᱦᱟᱣᱮᱫ ᱠᱟᱱᱟ᱾ ᱢᱮᱱᱠᱷᱟᱱ ᱤᱥᱚᱨ ᱨᱮᱱ ᱦᱚᱯᱚᱱ ᱦᱩᱭ ᱠᱟᱛᱮ ᱨᱮᱦᱚᱸ ᱩᱱᱤ ᱫᱚ ᱫᱩᱠ ᱥᱟᱥᱮᱛ ᱛᱟᱞᱟᱛᱮ ᱵᱟᱛᱟᱣ ᱨᱮᱭᱟᱜ ᱮ ᱪᱮᱫ ᱞᱮᱫᱟ᱾ ᱱᱚᱝᱠᱟ ᱠᱟᱛᱮ ᱛᱤᱱ ᱨᱮᱭᱮ ᱥᱟᱹᱵᱤᱛ ᱚᱪᱚᱭᱮᱱᱟ, ᱩᱱᱨᱮ ᱟᱡ ᱟᱜ ᱠᱚ ᱵᱟᱛᱟᱣ ᱛᱟᱭ ᱥᱟᱱᱟᱢ ᱠᱚ ᱞᱟᱹᱜᱤᱫ ᱡᱟᱭᱡᱩᱜᱽ ᱵᱟᱧᱪᱟᱣ ᱨᱮᱭᱟᱜ ᱦᱚᱨᱮ ᱦᱩᱭᱮᱱᱟ᱾ ᱡᱩᱲᱤ ᱠᱚ, ᱯᱨᱚᱵᱷᱩ ᱡᱤᱥᱩ ᱢᱟᱹᱥᱤ ᱞᱮᱠᱟ ᱟᱵᱚ ᱫᱚ ᱦᱚᱸ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱠᱷᱟᱱ ᱱᱚᱣᱟ ᱦᱩᱠᱩᱢ ᱵᱟᱛᱟᱣ ᱜᱮ ᱟᱵᱚ ᱫᱚ ᱫᱟᱨᱟᱠᱟᱱ ᱵᱤᱪᱟᱹᱨ ᱠᱷᱚᱱᱮ ᱵᱟᱧᱪᱟᱣ ᱫᱟᱲᱮᱭᱟᱵᱚᱱᱟ᱾ ᱫᱟᱨᱟᱠᱟᱱ ᱤᱥᱚᱨᱟᱜ ᱮᱫᱽᱨᱮ ᱠᱷᱚᱱᱮ ᱵᱟᱧᱪᱟᱣ ᱫᱟᱲᱮᱭᱟᱵᱚᱱᱟ, ᱱᱚᱥᱴᱚᱜ ᱠᱷᱚᱱᱮ ᱵᱟᱧᱪᱟᱣ ᱫᱟᱲᱮᱭᱟᱵᱚᱱᱟ᱾ ᱡᱮᱞᱮᱠᱟ ᱱᱳᱦᱟ ᱫᱚ ᱦᱩᱠᱩᱢᱮ ᱵᱟᱛᱟᱣ ᱠᱮᱫᱟ ᱟᱨᱮ ᱵᱟᱧᱪᱟᱣ ᱮᱱᱟ᱾ ᱯᱩᱱᱟᱜ ᱠᱟᱛᱷᱟ, ᱪᱤᱠᱟ ᱞᱮᱠᱟᱛᱮ, ᱯᱩᱱᱟᱜ ᱠᱟᱛᱷᱟ ᱫᱚ ᱱᱚᱣᱟ ᱵᱚᱱ ᱧᱮᱞᱮᱫ ᱠᱟᱱᱟ ᱡᱮ ᱱᱳᱦᱟ ᱫᱚ ᱚᱱᱟ ᱱᱚᱥᱴᱚᱜ ᱠᱷᱚᱱᱮ ᱵᱟᱧᱪᱟᱣ ᱮᱱᱟ᱾ ᱤᱥᱚᱨᱟᱜ ᱫᱟᱭᱟᱭ ᱧᱟᱢ ᱠᱮᱫᱟ, ᱚᱱᱟᱛᱮ ᱵᱟᱧᱪᱟᱣ ᱮᱱᱟ᱾ ᱵᱤᱥᱣᱟᱹᱥ ᱮᱱᱟᱭ, ᱚᱱᱟᱛᱮ ᱦᱩᱠᱩᱢᱮ ᱵᱟᱛᱟᱣ ᱠᱮᱫᱟ᱾ ᱟᱨ ᱢᱩᱪᱟᱹᱫ ᱨᱮᱫᱚ ᱱᱚᱣᱟ ᱜᱮᱵᱚᱱ ᱧᱮᱞᱮᱫ ᱠᱟᱱᱟ, ᱚᱱᱟ ᱱᱚᱥᱴᱚ ᱠᱷᱚᱱ ᱱᱳᱦᱟ ᱫᱚᱭ ᱵᱟᱧᱪᱟᱣ ᱮᱱᱟ᱾ ᱡᱮᱱᱮᱥᱤᱥ ᱯᱩᱛᱷᱤ ᱟᱨ ᱚᱱᱟ ᱨᱮ 7 ᱦᱟᱹᱴᱤᱧ 21 ᱠᱟᱹᱞᱤ ᱠᱷᱚᱱ 23 ᱠᱟᱹᱞᱤ ᱟᱵᱚ ᱫᱚ ᱱᱚᱣᱟ ᱵᱚᱱ ᱯᱟᱲᱦᱟᱣᱮᱫ ᱠᱟᱱᱟ᱾ ᱚᱱᱟ ᱤᱭᱟᱹᱛᱮ ᱚᱛ ᱨᱮᱱ ᱥᱟᱱᱟᱢ ᱡᱤᱣᱤᱭᱟᱱ ᱠᱚ, ᱪᱮᱬᱮ ᱠᱚ, ᱟᱹᱥᱩᱞ ᱟᱨ ᱵᱤᱨ ᱡᱟᱱᱣᱟᱨ ᱠᱚ, ᱠᱟᱹᱴᱤᱡ ᱟᱨ ᱞᱟᱹᱴᱩ ᱡᱤᱣᱤᱭᱟᱱ ᱠᱚ ᱟᱨ ᱥᱟᱱᱟᱢ ᱢᱟᱱᱣᱟ ᱠᱚ ᱩᱱᱩᱢ ᱜᱚᱡ ᱮᱱᱟ᱾ ᱟᱨ ᱚᱛ ᱪᱮᱛᱟᱱ ᱨᱮ ᱛᱤᱱᱟᱹᱜ ᱡᱤᱣᱤᱭᱟᱱ ᱠᱚ ᱛᱟᱦᱮᱸ ᱠᱟᱱ, ᱢᱮᱛᱟᱜ ᱢᱮ, ᱥᱟᱦᱮᱫ ᱮᱫ ᱛᱟᱦᱮᱸ ᱠᱟᱱ ᱥᱟᱱᱟᱢ ᱡᱤᱣᱤᱭᱟᱱ ᱠᱚ ᱫᱚᱠᱚ ᱜᱚᱡ ᱪᱟᱵᱟᱭᱮᱱᱟ᱾ ᱤᱥᱥᱚᱨ ᱫᱚ ᱚᱛ ᱨᱮᱱ ᱥᱟᱱᱟᱢ ᱡᱤᱣᱤᱭᱟᱱ ᱠᱚ ᱫᱷᱟᱹᱨᱛᱤ ᱠᱷᱚᱱᱮ ᱰᱟᱦᱟᱣ ᱢᱟᱨᱟᱣ ᱪᱟᱵᱟ ᱠᱮᱫ ᱠᱚᱣᱟ᱾ ᱚᱱᱟᱛᱮ ᱢᱟᱱᱣᱟ ᱠᱚ, ᱡᱟᱱᱣᱟᱨ ᱠᱚ, ᱞᱮᱧᱚᱜ ᱴᱩᱰᱟᱹᱝᱚᱜ ᱠᱚ, ᱪᱚᱴ ᱨᱮᱱ ᱪᱮᱬᱮ ᱠᱚ ᱫᱚ ᱫᱷᱟᱹᱨᱛᱤ ᱠᱷᱚᱱ ᱠᱚ ᱢᱟᱨᱟᱣ ᱪᱟᱵᱟᱭᱮᱱᱟ᱾ ᱮᱠᱮᱱ ᱱᱳᱦᱟ ᱟᱨ ᱩᱱᱤ ᱥᱟᱶᱛᱮ ᱛᱤᱱᱟᱹᱜ ᱫᱚ ᱡᱟᱦᱟᱡᱽ ᱨᱮᱠᱚ ᱛᱟᱦᱮᱸ ᱠᱟᱱ, ᱩᱱᱠᱩ ᱜᱮ ᱡᱤᱣᱮᱫ ᱠᱚ ᱛᱟᱦᱮᱸᱭᱮᱱᱟ᱾ ᱮᱠᱮᱱ ᱱᱳᱦᱟ ᱜᱮ ᱱᱚᱣᱟ ᱟᱹᱫ ᱫᱚᱭ ᱧᱟᱢ ᱠᱮᱫᱟ᱾ ᱩᱱᱤ ᱫᱚ ᱮ ᱵᱟᱧᱪᱟᱣ ᱫᱟᱲᱮᱭᱟᱫᱟ᱾ ᱫᱩᱞᱟᱹᱲᱤ ᱠᱚ, ᱤᱥᱚᱨᱟᱜ ᱮᱫᱽᱨᱤ ᱫᱚ, ᱤᱥᱚᱨᱟᱜ ᱵᱤᱪᱟᱹᱨ ᱫᱤᱱ ᱫᱚ ᱱᱤᱛ ᱦᱚᱸ ᱫᱟᱨᱟᱭ ᱠᱟᱱᱟ᱾ ᱱᱚᱣᱟ ᱚᱠᱛᱮ ᱨᱮᱭᱟᱜ ᱫᱷᱟᱹᱨᱛᱤ ᱤᱥᱚᱨ ᱵᱟᱵᱟ ᱫᱚ ᱰᱩᱵᱟᱹ ᱫᱟᱜ ᱛᱮᱭ ᱱᱚᱥᱴᱚ ᱠᱮᱫᱟ᱾ ᱢᱮᱱᱠᱷᱟᱱ ᱥᱚᱥᱛᱚᱨ ᱨᱮ ᱟᱵᱚ ᱫᱚᱵᱚᱱ ᱯᱟᱲᱦᱟᱣᱮᱫ ᱠᱟᱱᱟ, ᱤᱥᱚᱨ ᱫᱚ ᱱᱚᱣᱟ ᱫᱷᱟᱹᱨᱛᱤ ᱨᱮ ᱚᱠᱟ ᱫᱚ ᱠᱟᱹᱭ ᱛᱮ ᱯᱮᱨᱮᱡ ᱠᱟᱱ, ᱚᱱᱟ ᱦᱚᱸ ᱫᱟᱨᱟᱠᱟᱱ ᱫᱤᱱ ᱨᱮ ᱱᱚᱥᱴᱚᱭ ᱞᱟᱹᱜᱤᱫ᱾ ᱪᱤᱠᱟ ᱞᱮᱠᱟᱛᱮᱭ ᱱᱚᱥᱴᱚᱭᱟ? ᱥᱮᱸᱜᱮᱞ ᱛᱮ ᱱᱚᱥᱴᱚᱭ ᱞᱟᱹᱜᱤᱫᱚᱜ ᱠᱟᱱᱟ᱾ ᱟᱫᱚ ᱪᱮᱫ ᱟᱵᱚ ᱫᱚ ᱚᱱᱟ ᱫᱟᱨᱟᱠᱟᱱ ᱵᱤᱪᱟᱹᱨ, ᱤᱥᱚᱨᱟᱜ ᱮᱫᱽᱨᱤ ᱟᱨ ᱥᱟᱹᱡᱟᱹᱭ ᱠᱷᱚᱱ ᱟᱵᱚ ᱫᱚ ᱵᱟᱧᱪᱟᱣ ᱥᱟᱱᱟᱭᱮᱫ ᱵᱚᱱ ᱜᱮᱭᱟ? ᱮᱸᱰᱮᱠᱷᱟᱱ ᱟᱵᱚ ᱫᱚ ᱱᱳᱦᱟ ᱞᱮᱠᱟᱜᱮ ᱠᱟᱹᱢᱤ ᱨᱮᱭᱟᱜ ᱡᱟᱹᱨᱩᱲ ᱢᱮᱱᱟᱜᱼᱟ᱾ ᱟᱵᱚ ᱫᱚ ᱫᱚᱥᱟᱨ ᱯᱟᱛᱨᱟᱥ 3 ᱦᱟᱹᱴᱤᱧ 3 ᱠᱟᱹᱞᱤ ᱠᱷᱚᱱ ᱟᱵᱚ ᱫᱚ ᱡᱩᱫᱤ ᱵᱚᱱ ᱯᱟᱲᱦᱟᱣ ᱞᱮᱠᱷᱟᱱ 7 ᱠᱟᱹᱞᱤ ᱦᱟᱹᱵᱤᱡ ᱚᱸᱰᱮ ᱱᱚᱣᱟ ᱡᱤᱱᱤᱥ ᱵᱚᱱ ᱯᱟᱲᱦᱟᱣ ᱧᱟᱢᱮᱫ ᱠᱟᱱᱟ᱾ ᱯᱟᱹᱦᱤᱞ ᱨᱮ ᱱᱚᱣᱟ ᱠᱟᱛᱷᱟ ᱫᱤᱥᱟᱹ ᱫᱚᱦᱚ ᱠᱟᱜ ᱯᱮ, ᱵᱷᱟᱜᱮᱭᱟᱜ ᱠᱚ ᱨᱮᱭᱟᱝ ᱚᱠᱚᱭ ᱫᱚ ᱱᱤᱥᱲᱟᱹᱣ ᱨᱮᱭᱟᱜ ᱥᱚᱵᱷᱟᱵ ᱛᱟᱠᱚ, ᱩᱱᱠᱩ ᱫᱚ ᱥᱮᱥᱟ ᱥᱮᱥᱤ ᱫᱤᱱ ᱨᱮᱦᱚᱸ ᱠᱚ ᱱᱤᱥᱲᱟᱹᱣ ᱜᱮᱭᱟ᱾ ᱩᱱᱠᱩ ᱫᱚ ᱟᱠᱚᱣᱟᱜ ᱵᱟᱹᱲᱤᱡ ᱠᱩᱥᱤ ᱥᱟᱱᱟ ᱞᱮᱠᱟ ᱠᱚ ᱪᱚᱞᱚᱱᱟ ᱟᱨ ᱠᱚ ᱢᱮᱱᱟ, "ᱩᱱᱤᱭᱟᱜ ᱦᱤᱡᱩᱜ ᱨᱮᱭᱟᱜ ᱚᱠᱟ ᱜᱚᱜ ᱟᱜ ᱛᱟᱦᱮᱸ ᱠᱟᱱ, ᱚᱱᱟ ᱨᱮᱭᱟᱜ ᱫᱚ ᱪᱮᱫ ᱦᱩᱭᱱᱟ? ᱫᱷᱟᱹᱨᱛᱤ ᱥᱤᱨᱡᱟᱹᱣ ᱠᱷᱚᱱ ᱪᱮᱫ ᱞᱮᱠᱟ ᱪᱟᱞᱟᱣ ᱦᱤᱡᱩᱜ ᱠᱟᱱ ᱛᱟᱦᱮᱸ ᱠᱟᱱ, ᱴᱷᱤᱠ ᱚᱱᱠᱟ ᱜᱮ ᱟᱵᱚᱨᱮᱱ ᱦᱟᱯᱲᱟᱢ ᱠᱚ ᱜᱚᱡ ᱛᱟᱭᱚᱢ ᱠᱷᱚᱱ ᱡᱚᱛᱚᱣᱟᱜ ᱜᱮ ᱪᱚᱝ ᱤᱱᱟᱹ ᱢᱤᱫ ᱞᱮᱠᱟ ᱜᱮ ᱪᱟᱞᱟᱜ ᱠᱟᱱ᱾ ᱱᱩᱠᱩ ᱦᱚᱲ ᱫᱚ ᱫᱤᱠᱷᱤ ᱛᱮᱜᱮ ᱠᱚ ᱦᱤᱲᱤᱧ ᱞᱮᱫᱟ ᱵᱟᱝᱢᱟ ᱥᱮᱫᱟᱭ ᱨᱮ ᱤᱥᱚᱨᱟᱜ ᱠᱟᱛᱷᱟ ᱛᱮᱜᱮ ᱥᱮᱨᱢᱟ ᱫᱚ ᱥᱤᱨᱡᱟᱹᱣ ᱞᱮᱱᱟ ᱟᱨ ᱫᱟᱜ ᱛᱮ, ᱟᱨ ᱫᱟᱜ ᱠᱷᱚᱱ ᱜᱮ ᱫᱷᱟᱹᱨᱛᱤ ᱦᱚᱸ ᱥᱤᱨᱡᱟᱹᱣ ᱞᱮᱱᱟ ᱢᱮᱱᱛᱮ᱾ ᱩᱱ ᱨᱮᱭᱟᱜ ᱚᱱᱟ ᱫᱷᱟᱹᱨᱛᱤ ᱫᱚ ᱰᱩᱵᱟᱹ ᱫᱟᱜ ᱛᱮ ᱰᱟᱦᱟᱣ ᱢᱟᱨᱟᱣ ᱞᱮᱱᱟ ᱟᱨ ᱤᱥᱚᱨᱟᱜ ᱤᱱᱟᱹ ᱢᱤᱫ ᱠᱟᱛᱷᱟ ᱛᱮᱜᱮ ᱱᱤᱛᱚᱜᱟᱜ ᱥᱮᱨᱢᱟ ᱟᱨ ᱫᱷᱟᱹᱨᱛᱤ ᱫᱚ ᱥᱮᱸᱜᱮᱞ ᱛᱮ ᱰᱟᱦᱟᱣ ᱢᱟᱨᱟᱣ ᱞᱟᱹᱜᱤᱫ ᱫᱚᱦᱚ ᱟᱠᱟᱱᱟ᱾ ᱤᱥᱚᱨ ᱵᱮᱵᱷᱚᱠᱛᱤ ᱦᱚᱲ ᱠᱚᱣᱟᱜ ᱵᱤᱪᱟᱹᱨ ᱟᱨ ᱰᱟᱦᱟᱣ ᱢᱟᱨᱟᱣ ᱫᱤᱱ ᱦᱟᱹᱵᱤᱡ ᱱᱚᱣᱟ ᱫᱚ ᱡᱚᱜᱟᱣ ᱫᱚᱦᱚ ᱟᱠᱟᱱᱟ᱾ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ ᱡᱮ ᱤᱥᱚᱨ ᱫᱚ ᱱᱚᱣᱟ ᱫᱷᱟᱹᱨᱛᱤ ᱥᱮᱸᱜᱮᱞ ᱛᱮ ᱰᱟᱦᱟᱣ ᱞᱟᱹᱜᱤᱫ, ᱱᱚᱥᱴᱚᱭ ᱞᱟᱹᱜᱤᱫ ᱮ ᱫᱚᱦᱚ ᱟᱠᱟᱫᱟ᱾ ᱡᱚᱦᱚᱱ ᱥᱚᱫᱚᱨ ᱯᱩᱛᱷᱤ 20 ᱦᱟᱹᱴᱤᱧ 6 ᱠᱟᱹᱞᱤ ᱫᱚᱭ ᱢᱮᱱᱫᱟ, ᱢᱮᱱᱠᱷᱟᱱ ᱚᱱᱟ 1000 ᱵᱚᱪᱷᱚᱨ ᱟᱹᱣᱨᱤ ᱯᱩᱨᱟᱹᱜ ᱦᱟᱹᱵᱤᱡ ᱥᱟᱨᱮᱡ ᱟᱠᱟᱱ ᱜᱚᱡ ᱦᱚᱲ ᱫᱚ ᱵᱟᱠᱚ ᱡᱤᱣᱮᱫ ᱞᱮᱱᱟ᱾ ᱟᱨ ᱫᱚᱥᱟᱨ ᱛᱮᱥᱞᱳᱱᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱟᱨ ᱚᱱᱟ ᱨᱮ 7 ᱠᱟᱹᱞᱤ ᱠᱷᱚᱱ 9 ᱠᱟᱹᱞᱤ ᱦᱚᱸᱵᱚᱱ ᱯᱟᱲᱦᱟᱣᱮᱫ ᱠᱟᱱᱟ᱾ ᱢᱮᱱᱫᱟᱭ, ᱟᱨ ᱟᱯᱮ ᱚᱠᱚᱭ ᱫᱩᱠ ᱯᱮ ᱧᱟᱢᱮᱫ, ᱩᱱᱤ ᱫᱚ ᱟᱞᱮ ᱥᱟᱶᱛᱮᱭᱮ ᱟᱣᱥᱟᱱ ᱯᱮᱭᱟ᱾ ᱯᱨᱚᱵᱷᱩ ᱡᱤᱥᱩ ᱛᱤᱱᱨᱮ ᱟᱡ ᱨᱮᱱ ᱫᱟᱲᱮᱭᱟᱱ ᱥᱮᱨᱢᱟ ᱜᱩᱰᱤᱛ ᱠᱚ ᱥᱟᱶᱛᱮ ᱡᱩᱞᱩᱜ ᱠᱟᱱ ᱥᱮᱸᱜᱮᱞ ᱨᱮ ᱥᱮᱨᱢᱟ ᱠᱷᱚᱱᱮ ᱥᱚᱫᱚᱨᱚᱜᱼᱟ, ᱩᱱ ᱨᱮᱜᱮ ᱱᱚᱣᱟ ᱠᱚᱫᱚ ᱦᱩᱭᱩᱜᱼᱟ᱾ ᱚᱠᱚᱭ ᱤᱥᱚᱨ ᱵᱟᱠᱚ ᱵᱟᱰᱟᱭ ᱟᱠᱟᱫᱮ ᱟᱨ ᱯᱨᱚᱵᱷᱩ ᱡᱤᱥᱩ ᱢᱟᱹᱥᱤ ᱨᱮᱭᱟᱝ ᱵᱷᱟᱜᱮ ᱥᱚᱢᱵᱟᱫ ᱨᱮᱭᱟᱜ ᱠᱟᱛᱷᱟ ᱵᱟᱠᱚ ᱵᱟᱛᱟᱣᱮᱫ ᱠᱟᱱ, ᱩᱱᱨᱮ ᱩᱱᱤ ᱫᱚ ᱩᱱᱠᱩᱭ ᱥᱟᱹᱡᱟᱹᱭ ᱠᱚᱣᱟ᱾ ᱟᱹᱰᱤ ᱯᱩᱥᱴᱟᱹᱣ ᱡᱩᱲᱤ ᱠᱚ, ᱱᱚᱣᱟ ᱫᱷᱟᱹᱨᱛᱤ ᱨᱮᱱ ᱦᱚᱲ ᱠᱚ ᱤᱥᱚᱨ ᱵᱟᱵᱟ ᱫᱚᱭ ᱥᱟᱹᱡᱟᱹᱭ ᱠᱚ ᱞᱟᱹᱜᱤᱫᱚᱜ ᱠᱟᱱᱟ᱾ ᱤᱥᱚᱨᱟᱜ ᱵᱤᱪᱟᱹᱨ ᱫᱤᱱ ᱫᱚ ᱟᱹᱰᱤ ᱩᱥᱟᱹᱨᱟ ᱜᱮ ᱫᱟᱨᱟᱭ ᱞᱟᱹᱜᱤᱫᱚᱜ ᱠᱟᱱᱟ᱾ ᱡᱩᱲᱤ ᱠᱚ, ᱠᱟᱛᱷᱟ ᱫᱚ ᱱᱚᱣᱟ ᱜᱮ, ᱪᱮᱫ ᱟᱵᱚ ᱫᱚ ᱚᱱᱟ ᱵᱤᱪᱟᱹᱨ ᱠᱷᱚᱱ ᱵᱟᱧᱪᱟᱣ ᱨᱮᱭᱟᱜ ᱦᱚᱨ ᱵᱚᱱ ᱵᱟᱰᱟᱭ ᱟᱠᱟᱫ ᱜᱮᱭᱟ, ᱩᱯᱟᱹᱭ ᱠᱟᱣᱟᱱ ᱜᱮᱭᱟ ᱵᱚᱱ ᱥᱮ ᱵᱟᱝ? ᱡᱩᱫᱤ ᱵᱟᱵᱚᱱ ᱩᱯᱟᱹᱭ ᱠᱟᱣᱟᱱ ᱠᱷᱟᱱ, ᱛᱮᱦᱮᱧ ᱜᱮ ᱟᱹᱛ ᱢᱮᱱᱟᱜᱼᱟ᱾ ᱡᱮᱞᱮᱠᱟ ᱱᱚᱦᱟ ᱫᱚ ᱤᱥᱚᱨ ᱵᱟᱵᱟ ᱥᱟᱢᱟᱝ ᱨᱮ ᱫᱟᱭᱟᱭ ᱧᱟᱢ ᱠᱮᱫᱟ, ᱡᱮᱞᱮᱠᱟ ᱱᱚᱦᱟ ᱫᱚ ᱤᱥᱚᱨ ᱮ ᱯᱟᱹᱛᱭᱟᱹᱣ ᱮᱱᱟ ᱟᱨ ᱩᱱᱤᱭᱟᱜ ᱦᱩᱠᱩᱢᱮ ᱵᱟᱛᱟᱣ ᱠᱮᱫ ᱤᱭᱟᱹᱛᱮ ᱱᱚᱥᱴᱚᱜ ᱠᱷᱚᱱᱮ ᱵᱟᱧᱪᱟᱣ ᱮᱱᱟ᱾ ᱫᱮᱞᱟ, ᱤᱥᱚᱨᱟᱜ ᱫᱟᱭᱟ ᱧᱟᱢ ᱞᱟᱹᱜᱤᱫ ᱟᱵᱚ ᱵᱚᱱ ᱠᱩᱲᱯᱟᱲ ᱢᱟ, ᱩᱱᱤ ᱴᱷᱮᱱ ᱵᱚᱱ ᱦᱤᱡᱩᱜ ᱢᱟ᱾ ᱩᱱᱤ ᱯᱨᱚᱵᱷᱩ ᱡᱤᱥᱩ ᱢᱟᱹᱥᱤ ᱚᱠᱚᱭ ᱫᱚᱭ ᱠᱩᱞ ᱠᱮᱫᱮᱭᱟ ᱟᱵᱚᱨᱮᱱ ᱵᱟᱵᱟᱧᱪᱟᱣᱤᱡ ᱢᱮᱱ ᱠᱟᱛᱮ, ᱩᱱᱤ ᱨᱮ ᱢᱚᱡᱽ ᱯᱟᱹᱛᱭᱟᱹᱣ ᱦᱩᱭᱩᱜ ᱡᱟᱹᱨᱩᱲ ᱠᱟᱱ ᱛᱟᱵᱚᱱᱟ᱾ ᱟᱨ ᱥᱚᱸᱜᱮ ᱛᱮ ᱤᱥᱚᱨᱟᱜ ᱦᱩᱠᱩᱢ ᱠᱚ ᱟᱵᱚ ᱫᱚ ᱢᱚᱡᱽ ᱛᱮ ᱵᱟᱛᱟᱣ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱱᱚᱦᱟ ᱟᱨ ᱩᱱᱤᱭᱟᱜ ᱜᱷᱟᱨᱚᱸᱡᱽ ᱨᱮᱱ ᱠᱚ ᱪᱮᱫ ᱞᱮᱠᱟ ᱠᱚ ᱵᱟᱧᱪᱟᱣ ᱮᱱᱟ, ᱚᱱᱠᱟ ᱜᱮ ᱟᱵᱚ ᱡᱚᱛᱚ ᱠᱚᱦᱚᱸ ᱵᱚᱱ ᱵᱟᱧᱪᱟᱣ ᱫᱟᱲᱮᱭᱟᱜᱼᱟ᱾ ᱡᱩᱲᱤ ᱠᱚ, ᱡᱩᱫᱤ ᱟᱵᱚ ᱠᱚ ᱢᱩᱫᱽᱨᱮ ᱡᱟᱦᱟᱸᱭ ᱚᱱᱠᱟ ᱢᱮᱱᱟᱜ ᱯᱮᱭᱟ, ᱡᱟᱦᱟᱸᱭ ᱫᱚ ᱛᱮᱦᱮᱧ ᱦᱟᱹᱵᱤᱡ ᱱᱚᱣᱟ ᱠᱷᱟᱹᱴᱤ ᱛᱮᱫ ᱵᱟᱹᱱᱩᱜᱼᱟ ᱡᱮ ᱫᱟᱨᱟᱠᱟᱱ ᱵᱤᱪᱟᱹᱨ ᱨᱮ ᱩᱱᱤᱭᱟᱜ ᱪᱮᱫ ᱦᱩᱭᱩᱜᱼᱟ ᱢᱮᱱᱛᱮ, ᱤᱥᱥᱚᱨᱟᱜ ᱫᱟᱨᱟᱠᱟᱱ ᱤᱫᱨᱤ ᱟᱨ ᱥᱟᱹᱡᱟᱹᱭ ᱨᱮ ᱪᱮᱫ ᱞᱮᱠᱟ ᱦᱩᱭᱩᱜ ᱛᱟᱭᱟ᱾ ᱮᱸᱰᱮᱠᱷᱟᱱ ᱩᱱᱤ ᱫᱚ ᱡᱟᱹᱨᱩᱲ ᱠᱟᱱ ᱛᱟᱭᱟ ᱛᱮᱦᱮᱧ ᱟᱭᱟᱜ ᱢᱚᱱᱮ ᱚᱱᱛᱚᱨ ᱨᱮ ᱴᱟᱢᱰᱟᱹᱣ ᱟᱨ ᱚᱱᱟ ᱠᱷᱚᱱ ᱵᱟᱧᱪᱟᱣ ᱨᱮᱭᱟᱜ ᱛᱮᱦᱮᱧ ᱜᱮ ᱱᱚᱣᱟ ᱫᱷᱟᱹᱨᱛᱤ ᱨᱮ ᱛᱟᱦᱮᱱ ᱚᱠᱛᱚ ᱨᱮᱜᱮ, ᱡᱤᱣᱮᱫ ᱚᱠᱛᱚ ᱨᱮᱜᱮ ᱩᱱᱤ ᱫᱚᱭ ᱯᱚᱱᱛᱷᱟ ᱡᱚᱝ ᱢᱟ᱾ ᱟᱨ ᱚᱱᱟ ᱫᱚ ᱮᱠᱮᱱ ᱯᱨᱚᱵᱷᱩ ᱡᱤᱥᱩ ᱢᱟᱹᱥᱤ ᱨᱮ ᱤᱥᱚᱨᱟᱜ ᱫᱟᱭᱟ ᱟᱨ ᱩᱱᱤ ᱨᱮ ᱵᱤᱥᱣᱟᱥᱚᱜ ᱟᱨ ᱩᱱᱤᱭᱟᱜ ᱦᱩᱠᱩᱢ ᱵᱟᱛᱟᱣ ᱞᱮᱱᱠᱷᱟᱱ ᱟᱢ ᱫᱚ ᱚᱱᱟ ᱫᱟᱨᱟᱠᱟᱱ ᱤᱥᱚᱨᱟᱜ ᱥᱟᱹᱡᱟᱹᱭ, ᱤᱫᱨᱤ, ᱵᱤᱪᱟᱹᱨ ᱠᱷᱚᱱᱮᱢ ᱵᱟᱧᱪᱟᱣ ᱫᱟᱲᱮᱭᱟᱜᱼᱟ᱾ ᱫᱮᱞᱟ ᱮᱸᱰᱮᱠᱷᱟᱱ ᱯᱨᱚᱵᱷᱩ ᱴᱷᱮᱱ ᱵᱚᱱ ᱠᱚᱭ ᱢᱟ ᱟᱨ ᱟᱵᱚᱣᱟᱜ ᱡᱤᱭᱚᱱ ᱵᱚᱱ ᱡᱤᱢᱟᱹᱭ ᱢᱟ᱾ ᱤᱥᱚᱨ ᱵᱟᱵᱟ ᱡᱮᱢᱚᱱ ᱚᱱᱟ ᱠᱷᱚᱱ, ᱚᱱᱟ ᱫᱟᱨᱟᱠᱟᱱ ᱥᱟᱹᱡᱟᱹᱭ ᱠᱷᱚᱱ ᱥᱮ ᱤᱥᱚᱨᱟᱜ ᱵᱤᱪᱟᱹᱨ ᱠᱷᱚᱱ ᱟᱵᱚ ᱫᱚ ᱵᱟᱧᱪᱟᱣ ᱟᱠᱟᱭ ᱵᱚᱱ ᱛᱟᱦᱮᱱ, ᱟᱵᱚ ᱫᱚ ᱥᱟᱹᱡᱟᱹᱭ ᱫᱚ ᱵᱟᱝ, ᱵᱤᱪᱠᱚᱢ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜᱼᱟ᱾ ᱤᱥᱚᱨ ᱵᱟᱵᱟ ᱡᱚᱛᱚ ᱠᱚᱭ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ, ᱱᱚᱣᱟ ᱠᱟᱛᱷᱟ ᱠᱚ ᱟᱞᱮ ᱫᱚ ᱜᱟᱞᱢᱟᱨᱟᱣ ᱨᱮᱢ ᱵᱷᱚᱨᱟᱜ ᱞᱮᱭᱟ᱾ ᱟᱹᱰᱤ ᱢᱚᱡᱽ ᱛᱮᱞᱮ ᱪᱮᱫ ᱠᱮᱫᱟ ᱯᱨᱚᱵᱷᱩ, ᱡᱮ ᱟᱢ ᱫᱚ ᱱᱚᱣᱟ ᱟᱹᱰᱤ ᱟᱢᱟᱜ ᱫᱟᱭᱟᱛᱮ, ᱟᱢᱨᱮ ᱵᱤᱥᱣᱟᱥᱮᱱ ᱤᱭᱟᱹᱛᱮ, ᱟᱢᱟᱜ ᱦᱩᱠᱩᱢ ᱠᱚᱭ ᱵᱟᱛᱟᱣ ᱠᱮᱫ ᱤᱭᱟᱹᱛᱮ ᱩᱱᱤ ᱫᱚᱭ ᱵᱟᱧᱪᱟᱣ ᱮᱱᱟ᱾ ᱱᱚᱣᱟ ᱫᱷᱟᱹᱨᱛᱤ ᱨᱮᱦᱚᱸ ᱯᱨᱚᱵᱷᱩ ᱠᱟᱹᱭ ᱛᱮ ᱯᱮᱨᱮᱡ ᱠᱟᱱᱟ, ᱟᱨ ᱟᱞᱮ ᱦᱚᱸ ᱵᱟᱧᱪᱟᱣ ᱨᱮᱭᱟᱜ ᱡᱟᱹᱨᱩᱲ ᱢᱮᱱᱟᱜ ᱛᱟᱞᱮᱭᱟ ᱫᱟᱨᱟᱠᱟᱱ ᱵᱤᱪᱟᱹᱨ ᱠᱷᱚᱱ᱾ ᱮ ᱯᱨᱚᱵᱷᱩ, ᱟᱞᱮ ᱫᱟᱭᱟᱣ ᱞᱮᱢᱮ, ᱟᱢᱨᱮ ᱵᱤᱥᱣᱟᱥᱚᱜ ᱨᱮ ᱜᱚᱲᱚ ᱞᱮᱢᱮ, ᱟᱢᱟᱜ ᱦᱩᱠᱩᱢ ᱵᱟᱛᱟᱣ ᱨᱮ ᱜᱚᱲᱚ ᱞᱮᱢᱮ, ᱡᱮᱢᱚᱱ ᱟᱞᱮ ᱟᱨ ᱟᱞᱮ ᱨᱮᱱ ᱜᱷᱟᱨᱚᱸᱡᱽ ᱨᱮᱱ ᱠᱚ ᱡᱚᱛᱚ ᱠᱚ ᱫᱚᱞᱮ ᱵᱟᱧᱪᱟᱣ ᱫᱟᱲᱮᱭᱟᱜ ᱢᱟ᱾ ᱚᱱᱟ ᱵᱤᱪᱟᱹᱨ ᱠᱷᱚᱱ ᱟᱞᱮ ᱫᱚ ᱚᱱᱟ ᱥᱟᱹᱡᱟᱹᱭ ᱠᱚ ᱨᱮ ᱡᱮᱢᱚᱱ ᱟᱞᱚ ᱞᱮ ᱯᱟᱲᱟᱜ᱾ ᱮ ᱵᱟᱵᱟ, ᱛᱮᱦᱮᱧ ᱟᱸᱡᱚᱢ ᱟᱠᱟᱫ ᱡᱚᱛᱚ ᱠᱚ ᱵᱷᱚᱨ ᱠᱚᱢᱮ᱾ ᱡᱟᱦᱟᱸᱭ ᱚᱱᱠᱟᱱ ᱟᱸᱡᱚᱢ ᱦᱚᱲ ᱚᱠᱚᱭ ᱢᱮᱱᱟᱜ ᱠᱚ, ᱵᱟᱠᱚ ᱵᱟᱧᱪᱟᱣ ᱵᱟᱠᱚ ᱧᱟᱢ ᱟᱠᱟᱫ, ᱟᱨ ᱡᱟᱦᱟᱸᱭ ᱫᱚᱠᱚ ᱟᱸᱡᱚᱢᱟ ᱫᱟᱨᱟᱠᱟᱱ ᱫᱤᱱ ᱨᱮ ᱡᱟᱦᱟᱸᱭ ᱵᱟᱧᱪᱟᱣ ᱵᱟᱠᱚ ᱧᱟᱢ ᱟᱠᱟᱫ, ᱩᱱᱠᱩ ᱵᱟᱵᱟ ᱢᱚᱱᱮ ᱨᱮ ᱠᱟᱹᱢᱤ ᱢᱮ, ᱩᱱᱠᱩᱣᱟᱜ ᱡᱤᱭᱚᱱ ᱨᱮ ᱠᱟᱹᱢᱤ ᱢᱮ, ᱡᱮᱢᱚᱱ ᱩᱱᱠᱩ ᱟᱢ ᱠᱚ ᱵᱚᱛᱚᱨᱟᱢ, ᱟᱢ ᱨᱮᱠᱚ ᱵᱤᱥᱣᱟᱥᱚᱜ, ᱦᱩᱠᱩᱢ ᱠᱚ ᱵᱟᱛᱟᱣ, ᱡᱮᱢᱚᱱ ᱚᱱᱟ ᱫᱟᱨᱟᱠᱟᱱ ᱵᱤᱪᱟᱹᱨ ᱠᱟᱛᱷᱟ ᱥᱮᱸᱜᱮᱞ ᱛᱮ ᱟᱢ ᱫᱚ ᱱᱚᱣᱟ ᱫᱷᱟᱹᱨᱛᱤᱢ ᱱᱚᱥᱴᱚᱭ ᱞᱟᱹᱜᱤᱫ ᱚᱱᱟ ᱠᱷᱚᱱ ᱠᱚ ᱵᱟᱧᱪᱟᱣ ᱫᱟᱲᱮᱭᱟᱜᱼᱟ᱾ ᱮ ᱯᱨᱚᱵᱷᱩ, ᱟᱹᱰᱤ ᱟᱹᱰᱤ ᱥᱟᱨᱦᱟᱣ, ᱟᱢᱨᱮᱱ ᱜᱩᱞᱟᱢᱮᱢ ᱞᱟᱲᱪᱟᱲ ᱠᱮᱫᱮ ᱚᱱᱟ ᱧᱩᱛᱩᱢ ᱛᱮ, ᱟᱸᱡᱚᱢ ᱠᱚᱢ ᱵᱷᱚᱨᱟᱫ ᱠᱚ ᱚᱱᱟ ᱧᱩᱛᱩᱢ ᱛᱮ᱾ ᱱᱚᱣᱟ ᱦᱩᱰᱤᱧ ᱱᱮᱦᱚᱨ ᱠᱚᱭ ᱡᱚᱝ ᱫᱩᱞᱟᱹᱲ ᱵᱟᱵᱟ ᱤᱧ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱤᱱ᱾ ᱡᱚᱛᱚ ᱠᱚ ᱡᱚᱦᱟᱨ᱾